ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱱᱤᱛᱚᱜ ᱵᱟᱡᱟᱜ ᱠᱟᱱᱟ 9:30 ᱞᱮᱠᱟ, ᱟᱨ ᱠᱩᱣᱟᱹᱥᱟ ᱮᱠᱷᱚᱱ ᱚᱵᱫᱤ ᱟᱹᱣᱨᱤ ᱪᱷᱟᱲᱟᱣᱟᱭ᱾ ᱱᱟᱥᱮ ᱱᱟᱥᱮ ᱵᱮᱲᱟᱭ ᱨᱟᱠᱟᱵ ᱠᱟᱱᱟ, ᱵᱮᱲᱟ ᱦᱟᱸᱰᱮ ᱦᱮᱡ ᱠᱟᱱᱟᱭ, ᱛᱚᱵᱩ ᱨᱟᱵᱟᱝ ᱠᱟᱱ ᱜᱮᱭᱟ᱾ ᱛᱚ ᱤᱧ ᱨᱚᱯᱮ ᱪᱟᱞᱟᱜ ᱠᱟᱱᱟᱞᱤᱧ, ᱛᱮᱦᱮᱧ ᱟᱞᱮᱭᱟᱜ ᱰᱤᱯᱟᱨᱴᱢᱮᱱᱴ ᱨᱮ ᱯᱷᱨᱮᱥᱟᱨᱥ ᱢᱮᱱᱟᱜᱼᱟ, ᱛᱚ ᱚᱱᱟ ᱦᱚᱛᱮᱡ ᱛᱮ᱾ ᱟᱨ ᱨᱟᱵᱟᱝ ᱫᱚ ᱨᱟᱵᱟᱝ ᱜᱮ, ᱚᱱᱟ ᱦᱚᱛᱮᱡ ᱛᱮ ᱩᱭᱩ ᱯᱚᱴᱚᱢ ᱠᱟᱛᱮ ᱞᱤᱧ ᱪᱟᱞᱟᱜ ᱠᱟᱱᱟᱞᱤᱧ, ᱵᱷᱮᱨᱤ ᱥᱴᱟᱭᱤᱞᱥ ᱪᱟᱫᱚᱨ ᱛᱮ᱾ ᱤᱧ ᱫᱚ ᱢᱟᱯᱞᱟᱨ ᱠᱟᱱ ᱛᱤᱧᱟᱹ᱾ ᱟᱥᱚᱞᱮ ᱥᱳᱭᱮᱴᱟᱨ ᱤᱧ ᱦᱚᱨᱚᱜ ᱠᱮᱭᱟ, ᱟᱫᱚ ᱦᱩᱭᱩᱜ ᱠᱟᱱᱟ, ᱪᱮᱫ ᱠᱚ ᱞᱟᱹᱭᱟ, ᱤᱧ ᱫᱚ ᱥᱳᱭᱮᱴᱟᱨ ᱦᱚᱸᱞᱤᱧ ᱠᱟᱪᱟᱣ ᱠᱟᱫᱟ, ᱟᱫᱚ ᱵᱟᱝ ᱨᱚᱦᱚᱲ ᱠᱟᱱ ᱛᱤᱧᱟᱹ, ᱟᱫᱚ ᱚᱱᱟ ᱦᱚᱛᱮᱡ ᱛᱮ ᱵᱟᱵᱟ, ᱵᱟᱹᱞᱤᱧ ᱦᱚᱨᱚᱜ ᱫᱟᱲᱮᱭᱟᱜᱼᱟ᱾ Left, right, left, right. ᱥᱟᱫᱟ ᱥᱟᱱᱫᱟᱱ ᱵᱟᱸᱫᱮ ᱞᱮᱱᱠᱷᱟᱱ ᱫᱚ ᱱᱚᱝᱠᱟ ᱜᱮ ᱦᱩᱭᱩᱜᱼᱟ᱾ ᱛᱚ ᱪᱚᱞᱚ ᱪᱟᱞᱟᱣ ᱦᱚᱫ ᱞᱮᱱ ᱜᱮᱞᱤᱧ, ᱠᱟᱨᱚᱱ ᱛᱮᱦᱮᱧ ᱫᱚ ᱯᱷᱨᱮᱥᱟᱨᱥ ᱥᱟᱶᱛᱮ ᱯᱟᱹᱨᱥᱤ ᱢᱟᱦᱟ ᱦᱚᱸ ᱠᱟᱱᱟ, ᱢᱟᱱᱮ 22ᱥᱮ ᱰᱤᱥᱮᱢᱵᱚᱨ᱾ ᱛᱚ ᱚᱱᱟ ᱦᱚᱛᱮᱡ ᱛᱮ ᱛᱟᱲᱟᱛᱟᱲᱤ ᱪᱟᱞᱟᱜ ᱦᱩᱭᱩᱜᱼᱟ᱾ ᱪᱷᱳᱴᱳ ᱠᱚᱨᱮ ᱠᱟᱹᱴᱤᱡ ᱚᱱᱩᱥᱴᱷᱟᱱ ᱞᱮ ᱫᱚᱦᱚ ᱠᱟᱫᱟ, ᱚᱱᱟᱜᱮ᱾ ᱪᱚᱞᱚ᱾ ᱛᱚ ᱦᱚᱸᱜᱼᱚᱭ ᱟᱞᱮ ᱦᱮᱡ ᱠᱟᱱᱟᱞᱮ, ᱟᱨ ᱪᱮᱫ ᱠᱚ ᱞᱟᱹᱭᱟ, ᱥᱟᱡᱟᱣ ᱠᱟᱫᱟᱞᱮ ᱚᱱᱠᱟ᱾ ᱥᱚᱨᱚᱥᱚᱛᱤ ᱯᱩᱡᱟᱹ, ᱥᱚᱨᱚᱥᱚᱛᱤ ᱯᱩᱡᱟᱹ ᱟᱹᱭᱠᱟᱹᱜ ᱠᱟᱱᱟ᱾ ᱩᱱᱠᱩ ᱧᱮᱞᱚᱜ, ᱩᱱᱠᱩ ᱥᱚᱨᱚᱥᱚᱛᱤ ᱯᱩᱡᱟᱹ ᱫᱚ ᱵᱟᱝ ᱠᱟᱱᱟ᱾ ᱱᱚᱜᱼᱚᱭ ᱧᱮᱞ ᱯᱮ, ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱢᱟᱱᱟᱣ᱾ 22ᱥᱮ ᱰᱤᱥᱮᱢᱵᱚᱨ ᱦᱤᱞᱳᱜ ᱟᱵᱚ ᱡᱟᱦᱟᱸ ᱚᱥᱴᱚᱢ ᱛᱚᱯᱚᱥᱤᱞᱤ ᱨᱮ ᱟᱵᱚᱣᱟᱜ ᱯᱟᱹᱨᱥᱤ ᱥᱮᱞᱮᱫ ᱞᱮᱱᱟ, ᱥᱮ ᱟᱵᱚ ᱵᱚᱱ ᱥᱮᱞᱮᱫ ᱞᱮᱱᱟ ᱵᱚᱱ, ᱚᱱᱟᱜᱮ ᱛᱮᱦᱮᱧ ᱪᱤᱠᱟᱹ ᱞᱮᱱᱟ ᱯᱮ? ᱯᱟᱥ ᱞᱮᱱᱟ᱾ ᱛᱚ ᱦᱮᱸ, ᱥᱮᱞᱮᱫ ᱜᱮᱠᱚ ᱞᱟᱹᱭᱟ᱾ ᱛᱚ ᱚᱱᱟᱜᱮ ᱟᱫᱚ ᱠᱟᱹᱢᱤᱭ ᱫᱟᱞᱮ, ᱴᱷᱤᱠ ᱜᱮᱭᱟ, ᱛᱟᱦᱚᱞᱮ ᱪᱚᱞᱚ ᱟᱯᱮ ᱧᱮᱞ ᱠᱟᱨᱮ ᱛᱟᱦᱮᱱ ᱯᱮ᱾ ᱟᱨ ᱦᱮᱸ, ᱱᱩᱭ ᱵᱷᱟᱭᱟᱜ ᱪᱮᱱᱮᱞ ᱡᱟᱦᱟᱸ ᱠᱟᱱ ᱛᱟᱭᱟ, ᱥᱟᱵᱥᱠᱨᱟᱭᱤᱵ ᱠᱚᱛᱟᱭ ᱯᱮ, ᱦᱳᱭ ᱥᱮ᱾ ᱮᱢᱱᱤ ᱥᱚᱢᱚᱭ ᱡᱩᱫᱤᱢ ᱩᱫᱩᱜᱮᱭᱟ, ᱩᱱᱤ ᱮᱢᱱᱤ ᱥᱚᱢᱚᱭ ᱵᱟᱭ ᱞᱟᱹᱭᱟ, ᱞᱟᱹᱭᱟ, "ᱵᱟᱝ, ᱵᱟᱝ, ᱱᱤᱛᱚᱜ ᱵᱟᱝ, ᱱᱤᱛᱚᱜ ᱵᱟᱝ᱾" ᱟᱨ ᱡᱚᱠᱷᱚᱱ ᱠᱟᱹᱢᱤ ᱡᱚᱠᱷᱚᱱ ᱫᱚ ᱦᱚᱦᱚ ᱦᱚᱦᱚ ᱛᱮ ᱞᱟᱹᱭᱟ, "ᱯᱞᱤᱡ, ᱩᱫᱩᱜᱤᱧ ᱯᱮ᱾" Please, guys. Please, guys. ᱫᱮᱠᱷᱚ, ᱠᱚᱛᱚ ᱠᱟᱡᱽ ᱠᱚᱨছি᱾ ᱮᱫᱟ ᱛᱤᱱᱟᱹᱜ ᱪᱮᱦᱨᱟ ᱧᱮᱞᱚᱜ ᱠᱟᱱᱟ, ᱮᱫᱟ ᱛᱤᱱᱟᱹᱜ ᱪᱮᱦᱨᱟ ᱧᱮᱞᱚᱜ ᱠᱟᱱᱟ᱾ ᱦᱮᱸ ᱥᱮ ᱵᱟᱝ? ᱢᱤᱫ ᱢᱚᱱᱮ ᱛᱮ ᱠᱚᱨᱟᱣ ᱫᱟ᱾ ᱟᱹᱰᱤ ᱠᱟᱹᱢᱤ᱾ ᱱᱩᱭ ᱛᱷᱟᱢᱵᱱᱮᱞ ᱨᱮ ᱫᱚᱦᱚ ᱠᱟᱭ ᱢᱮ, ᱮᱠᱫᱚᱢ ᱱᱩᱭ ᱧᱮᱞ ᱛᱮᱜᱮ ᱠᱚ ᱧᱮᱞᱟ ᱵᱷᱤᱰᱤᱭᱳ᱾ ᱳᱠᱮ᱾ ᱟᱪᱪᱷᱟ᱾ ᱛᱚ ᱚᱸᱰᱮᱱᱟᱜ ᱥᱟᱡᱩᱜᱩᱡᱩ ᱫᱚ ᱠᱟᱹᱴᱤᱡ ᱠᱚᱢᱯᱞᱤᱴ ᱠᱟᱱᱟ, ᱟᱨ ᱱᱤᱛᱚᱜ ᱪᱟᱞᱟᱜ ᱠᱟᱱᱟᱞᱮ ᱡᱚᱢ, ᱠᱟᱨᱚᱱ ᱥᱮᱛᱟᱜ ᱠᱷᱚᱱ ᱡᱚᱢ ᱵᱟᱝ ᱦᱩᱭ ᱠᱟᱱᱟ᱾ ᱫᱟᱫᱟ ᱦᱚᱸ ᱵᱟᱭ ᱡᱚᱢ ᱠᱟᱫᱟ, ᱫᱟᱫᱟ ᱫᱚ ᱟᱞᱮ ᱠᱷᱚᱱ ᱦᱚᱸ ᱟᱹᱰᱤ ᱞᱟᱦᱟ ᱨᱮ ᱦᱮᱡ ᱠᱟᱱᱟᱭ, ᱢᱟᱱᱮ ᱳᱭ 8ᱴᱟ ᱱᱟᱜᱟᱫ ᱮ ᱦᱮᱡ ᱠᱟᱱᱟᱭ, ᱟᱨ ᱟᱞᱮ ᱫᱚ 9:30 ᱤᱱᱠᱟᱹ ᱜᱮᱞᱮ ᱦᱮᱡ ᱮᱱᱟ ᱥᱮ? ᱫᱮᱨᱤ ᱠᱟᱛᱮ ᱟᱨᱚ ᱫᱮᱨᱤ᱾ ᱡᱩᱫᱤ ᱮᱲᱮ ᱮᱲᱮ ᱠᱷᱚᱱ ᱡᱩᱫᱤᱢ ᱞᱟᱹᱭ ᱠᱮᱫ ᱠᱮᱭᱟ ᱡᱮ ᱦᱮᱸ 9:30 ᱨᱮᱜᱮ ᱯᱮ ᱦᱮᱡ ᱠᱟᱱᱟ, ᱪᱮᱫ ᱪᱤᱠᱟᱹ ᱠᱚᱜ ᱠᱮᱭᱟ? ᱵᱟ, ᱤᱧ ᱫᱚ ᱥᱟᱹᱨᱤ ᱠᱟᱛᱷᱟ ᱜᱤᱧ ᱞᱟᱹᱭᱟ, ᱮᱲᱮ ᱠᱟᱛᱷᱟ ᱵᱟᱹᱧ ᱞᱟᱹᱭᱟ᱾ ᱟᱭ, ᱤᱧ ᱟᱫ ᱪᱟᱵᱟᱭᱮᱱᱟ᱾ ᱟᱨ ᱩᱱᱠᱤᱱ ᱛᱟᱭᱱᱚᱢ ᱨᱮ ᱢᱮᱱᱟᱜ ᱠᱤᱱ᱾ ᱛᱟᱭᱚᱢ ᱨᱮ ᱢᱮᱱᱟᱜ ᱠᱤᱱᱟ ᱩᱯᱮᱞᱟ ᱟᱨ ᱠᱚᱱᱤᱠᱟ᱾ ᱟᱹᱰᱤ ᱛᱟᱭᱚᱢ ᱨᱮ ᱩᱱᱠᱤᱱ ᱫᱚ᱾ ᱟᱨ ᱢᱟᱱᱮ ᱫᱟᱫᱟ ᱟᱹᱰᱤ ᱩᱥᱩᱞ ᱥᱟᱶᱛᱮ ᱫᱚ ᱤᱧ ᱱᱚᱝᱠᱟ ᱛᱮ ᱠᱚᱭᱚᱜ ᱞᱟᱜᱟᱣᱤᱧ ᱠᱟᱱᱟ᱾ ᱢᱟ ᱱᱤᱛᱚᱜ, ᱱᱤᱛᱚᱜ᱾ ᱟᱫᱚ ᱟᱢ ᱵᱟᱝ ᱧᱮᱞᱚᱜ ᱠᱟᱱ ᱫᱚ? ᱦᱮᱸ, ᱱᱤᱛᱚᱜ ᱴᱷᱤᱠ ᱜᱮᱭᱟ᱾ ᱛᱚ ᱚᱱᱟᱜᱮ ᱡᱚᱢ ᱞᱮ ᱪᱟᱞᱟᱜ ᱠᱟᱱᱟ, ᱠᱟᱹᱴᱤᱡ ᱠᱟᱹᱴᱤᱡ ᱯᱩᱨᱤ ᱞᱮ ᱡᱚᱢ ᱟᱹᱜᱩᱭᱟ᱾ ᱟᱨ ᱤᱧᱟᱹᱜ ᱫᱚ ᱯᱚᱭᱥᱟ ᱵᱟᱹᱱᱩᱜ ᱛᱤᱧᱟ, ᱯᱤᱠᱱᱤᱠ ᱨᱮᱱᱟᱜ ᱴᱟᱠᱟ ᱦᱚᱸ ᱫᱟᱫᱟ ᱜᱮ ᱮᱢᱟᱜ ᱛᱤᱧ ᱛᱟᱦᱮᱸᱜ᱾ ᱱᱤᱛᱚᱜ ᱡᱚᱢ ᱦᱩᱭᱩᱜᱼᱟ, ᱟᱫᱚᱧ ᱮᱢ ᱠᱟᱛᱮ ᱤᱧ ᱦᱟᱸᱜ ᱡᱟᱦᱟᱸ ᱛᱤᱥ᱾ ᱡᱟᱦᱟᱸ ᱛᱤᱥ᱾ ᱡᱟᱦᱟᱸ ᱛᱤᱥ᱾ Once upon a time. ᱮᱠᱫᱟ ᱮᱠ ᱥᱚᱢᱚᱭ᱾ ᱪᱟᱹᱠᱨᱤ ᱧᱟᱢ ᱞᱮᱱ ᱛᱟᱨᱯᱚᱨᱮ ᱮᱢ᱾ ᱛᱚ ᱴᱷᱤᱠ ᱜᱮᱭᱟ, ᱛᱚ ᱵᱟᱢ ᱞᱟᱹᱭ ᱞᱮᱫᱟ ᱪᱮᱫ ᱠᱚ ᱧᱮᱞᱚᱜ ᱠᱟᱱᱟ ᱛᱮᱦᱮᱧ? ᱟᱹᱰᱤ ᱢᱚᱡᱽ᱾ Thank you, thank you. ᱢᱚᱡᱽ ᱫᱚ ᱵᱟᱭ ᱧᱮᱞᱚᱜ ᱠᱟᱱ ᱨᱮᱦᱚᱸᱧ ᱞᱟᱹᱭᱮᱫᱼᱟ ᱟᱨᱠᱤ, ᱢᱚᱱᱮ ᱛᱚ ᱥᱟᱱᱛᱤ ᱠᱟᱛᱮ ᱦᱩᱭᱩᱜᱼᱟ᱾ ᱡᱚᱢ ᱵᱟᱲᱟ ᱠᱟᱛᱮ ᱫᱟᱜ ᱦᱟᱛᱟᱣ ᱞᱮ ᱦᱮᱡ ᱠᱟᱱᱟᱞᱮ᱾ ᱟᱨ ᱥᱟᱹᱨᱤ ᱠᱟᱛᱷᱟ ᱞᱟᱹᱭ ᱛᱮᱫᱚ, ᱥᱟᱨ ᱛᱟᱠᱚ ᱞᱟᱹᱜᱤᱫ ᱡᱟᱦᱟᱸ ᱠᱟᱹᱴᱤᱡ ᱠᱟᱹᱴᱤᱡ ᱵᱳᱛᱚᱞ, ᱚᱱᱟ ᱫᱚ ᱟᱞᱮ ᱦᱟᱛᱟᱣ ᱞᱟᱹᱜᱤᱫ ᱞᱮ, ᱠᱟᱹᱴᱤᱡ ᱠᱟᱹᱴᱤᱡ ᱵᱳᱛᱚᱞ ᱨᱮᱱᱟᱜ᱾ ᱟᱢ ᱥᱮ ᱡᱟᱹᱱᱤᱡ ᱠᱷᱟᱱ ᱫᱚ ᱵᱟᱢ ᱟᱱᱴᱟᱜ ᱠᱟᱱᱟ ᱛᱚ᱾ ᱦᱮᱸ, ᱱᱤᱛᱚᱜ ᱫᱚᱢ ᱟᱱᱴᱟᱜ ᱠᱟᱱᱟ᱾ ᱛᱚ ᱚᱱᱮ ᱚᱱᱟ ᱟᱨ ᱦᱩᱭᱩᱜ ᱠᱟᱱᱟ, ᱟᱨ ᱪᱮᱫ ᱤᱧ ᱞᱟᱹᱭ ᱛᱟᱦᱮᱸ? ᱦᱮᱸ, ᱢᱤᱫᱴᱟᱝ ᱠᱟᱛᱷᱟ, ᱚᱱᱟ ᱫᱟᱫᱟ ᱞᱟᱹᱭ ᱢᱮᱛᱟᱫᱤᱧᱟ, ᱚᱱᱟ ᱛᱮᱧ ᱞᱟᱹᱭᱫᱟ᱾ ᱵᱟᱵᱟ, ᱟᱞᱚᱢ ᱞᱟᱹᱭᱟ, ᱟᱞᱚᱢ᱾ ᱟᱪᱪᱷᱟ, ᱛᱟᱦᱞᱮ ᱵᱟᱹᱧ ᱞᱟᱹᱭᱟ᱾ ᱵᱟᱝ, ᱵᱟᱝ, ᱤᱧ ᱫᱟᱫᱟ ᱠᱷᱩᱵ ᱵᱷᱟᱜᱮᱭᱟᱭ᱾ ᱱᱚᱜᱼᱚᱭ ᱛᱚᱨᱟ, ᱱᱚᱜᱼᱚᱭ ᱫᱟᱜ ᱞᱮ ᱦᱟᱛᱟᱣ ᱠᱮᱫᱟᱞᱮ᱾ ᱪᱮᱫ ᱠᱟᱱᱟ? ᱯᱨᱟᱧᱡᱚᱱᱟ, ᱱᱤᱞᱟᱧᱡᱚᱱᱟ᱾ ᱥᱚᱪᱤᱱ ᱫᱟᱣᱟᱜ ᱛᱚᱨᱚᱯ ᱟᱨ ᱱᱚᱜᱼᱚᱭ, ᱥᱚᱪᱤᱱ ᱫᱟᱣᱟᱜ ᱛᱚᱨᱚᱯ᱾ Oh my God, ᱡᱤᱞᱤ ᱡᱤᱞᱤ ᱪᱚᱠᱞᱮᱴ᱾ ᱚᱠᱟᱭᱮᱱᱟ ᱥᱚᱪᱤᱱ ᱫᱟ ᱫᱚ? ᱟᱨ ᱩᱱᱤ ᱛᱚᱨᱟ, ᱦᱟᱹᱱᱤ ᱛᱚᱨᱟ, ᱩᱱᱤ ᱫᱟᱫᱟ ᱱᱚᱜᱼᱚᱭ ᱦᱟᱛᱟᱣ ᱞᱮᱭᱟᱭ ᱪᱚᱠᱞᱮᱴ ᱡᱚᱛᱚ ᱦᱚᱲ᱾ ᱴᱟᱴᱟ, ᱦᱤᱡᱩᱜ ᱢᱮ ᱛᱟᱲᱟᱛᱟᱲᱤ᱾ ᱱᱤᱛᱚᱜ ᱧᱩᱛᱩᱢ ᱦᱟᱛᱟᱣ ᱪᱟᱞᱟᱜ ᱠᱟᱱᱟ, ᱚᱠᱚᱭ ᱠᱚ ᱪᱮᱫ ᱠᱚ ᱞᱟᱹᱭᱟ ᱵᱟᱠᱚ ᱞᱟᱹᱭᱟ ᱠᱚ᱾ ᱟᱨ ᱦᱟᱱᱛᱮ ᱧᱮᱞᱮ ᱯᱮ, ᱥᱩᱠᱷᱮᱱ ᱫᱟᱭ ᱦᱮᱡ ᱠᱟᱱᱟ᱾ ᱱᱚᱰᱮ ᱱᱚᱣᱟ ᱵᱚ ᱨᱮᱰᱤ ᱞᱮᱜᱮ, ᱱᱚᱣᱟ ᱛᱤᱱ ᱜᱷᱟᱹᱲᱤᱡ ᱛᱮ ᱦᱚᱪᱚ ᱯᱚᱪᱚᱜ ᱠᱟᱱᱟ᱾ ᱦᱩᱭ ᱦᱮᱡ ᱠᱟᱱᱟ, ᱟᱫᱚ ᱟᱢ ᱪᱮᱫ ᱡᱟᱦᱟᱱᱟᱜ ᱵᱟᱢ ᱞᱟᱹᱭᱟ? ᱮᱠᱴᱟ ᱜᱟᱱ ᱠᱚᱨ᱾ ᱦᱮᱸ, ᱵᱤᱥᱱᱩ᱾ সমবেত সঙ্গীত। সমবেত সঙ্গীত। চলো। ᱵᱤᱥᱱᱩ᱾ সমবেত সঙ্গীত ᱢᱟᱱᱮ? ᱢᱤᱫ ᱥᱟᱶᱛᱮ ᱥᱮᱨᱮᱧ᱾ ᱱᱩᱭ ᱫᱚ ᱤᱭᱟᱹ ᱨᱮ, ᱚᱱᱟ ᱡᱟᱦᱟᱸ ᱥᱮᱨᱮᱧ ᱟᱠᱷᱲᱟ ᱦᱩᱭᱮᱱ ᱛᱟᱞᱮᱭᱟ, ᱱᱩᱭ ᱥᱮᱨᱮᱧᱮᱫ ᱛᱟᱦᱮᱸᱫ, ᱮᱛᱚ ᱠᱚᱥᱴᱚ ᱜᱮ ᱨᱟᱜ ᱨᱟᱜ ᱥᱮᱨᱮᱧ ᱟᱸᱡᱚᱢᱚᱜ ᱠᱟᱱ ᱛᱟᱭ ᱛᱟᱦᱮᱸᱫ᱾ ᱟᱹᱰᱤ ᱠᱚᱥᱴᱚ ᱟᱸᱡᱚᱢᱚᱜ ᱠᱟᱱ ᱛᱟᱭ ᱛᱟᱦᱮᱸᱫ ᱥᱮᱨᱮᱧ᱾ ᱛᱚ ᱱᱚᱜᱼᱚᱭ ᱧᱮᱞ ᱫᱟᱲᱮᱭᱟᱠᱚ ᱠᱟᱱ ᱜᱮᱭᱟ ᱯᱮ ᱟᱞᱮᱨᱮᱱ ᱠᱩᱲᱤ ᱜᱤᱫᱽᱨᱟᱹ ᱠᱚ, ᱡᱤᱨᱤ ᱦᱤᱨᱤ᱾ ᱟᱨ ᱱᱚᱛᱮ ᱫᱤᱫᱤ ᱫᱚ ᱵᱷᱮᱨᱤ ᱴᱮᱱᱥᱮᱱ᱾ ᱱᱩᱭ ᱮᱝᱠᱟᱨᱤᱝ ᱛᱟᱞᱮ ᱞᱟᱹᱜᱤᱫ ᱛᱮᱦᱮᱧ, ᱟᱫᱚ ᱠᱷᱩᱵ ᱴᱮᱱᱥᱮᱱ᱾ ᱦᱟᱨᱴᱵᱤᱴ ᱟᱹᱰᱤ ᱥᱯᱤᱰ ᱟᱠᱟᱱ ᱛᱟᱭᱟ᱾ ᱤᱧᱟᱹᱜ ᱦᱟᱨᱴᱵᱤᱴ᱾ ᱱᱚᱨᱢᱟᱞ ᱦᱟᱨᱴᱵᱤᱴ ᱢᱮᱱᱟᱜ ᱛᱟᱢ ᱪᱮ ᱵᱟᱝ, ᱵᱟᱝ ᱵᱩᱡᱩᱜ ᱠᱟᱱᱟ᱾ ᱢᱮᱱᱫᱚ 2003 ᱥᱟᱞ ᱨᱮᱱᱟᱜ 22ᱥᱮ ᱰᱤᱥᱮᱢᱵᱚᱨ, ᱢᱮᱱᱫᱚ ᱛᱤᱦᱤᱧ ᱫᱤᱱ ᱦᱤᱞᱳᱜ ᱜᱮ ᱟᱵᱚᱣᱟᱜ ᱜᱚ ᱯᱟᱹᱨᱥᱤ ᱥᱟᱱᱛᱟᱲᱤ ᱥᱚᱝᱵᱤᱫᱷᱟᱱ ᱨᱮᱭᱟᱜ 8 ᱟᱱᱟᱜ ᱛᱷᱚᱠ ᱨᱮ ᱥᱮᱞᱮᱫ ᱞᱮᱱᱟ᱾ ᱚᱱᱟ ᱫᱤᱱ ᱢᱟᱱᱟᱣ ᱵᱟᱵᱚᱫ ᱛᱮᱜᱮ ᱛᱮᱦᱮᱧ ᱟᱵᱚ ᱱᱚᱰᱮ ᱵᱚᱱ ᱥᱚᱦᱚᱨ ᱥᱮᱴᱮᱨ ᱟᱠᱟᱱᱟ᱾ ᱱᱤᱛᱚᱜ ᱫᱚ ᱜᱚᱢᱠᱮ ᱛᱟᱠᱚ ᱵᱟᱦᱟ ᱛᱷᱩᱯᱱᱟᱹ ᱟᱛᱮᱫ ᱵᱚᱱ ᱟᱛᱟᱝ ᱫᱟᱨᱟᱢ ᱠᱚᱣᱟ᱾ ᱱᱤᱛᱚᱜ ᱫᱚ ᱵᱟᱹᱛᱤ ᱡᱮᱨᱮᱫ ᱛᱟᱞᱟᱛᱮ ᱛᱮᱦᱮᱧᱟᱜ ᱠᱟᱹᱢᱤ ᱵᱚᱱ ᱮᱛᱚᱦᱚᱵᱟ᱾ ᱜᱚᱢᱠᱮ ᱛᱟᱠᱚᱧ ᱱᱮᱦᱚᱨ ᱟᱠᱚᱣᱟ ᱥᱟᱢᱟᱝ ᱥᱮᱫ ᱦᱮᱡ ᱠᱟᱛᱮ ᱵᱟᱹᱛᱤ ᱡᱮᱨᱮᱫ ᱞᱟᱹᱜᱤᱫ᱾ ᱱᱤᱛᱚᱜ ᱫᱚ ᱯᱟᱹᱴᱷᱩᱣᱟᱹ ᱠᱚ ᱯᱟᱦᱴᱟ ᱠᱷᱚᱱ ᱢᱤᱫ ᱵᱟᱨ ᱦᱚᱲ ᱦᱮᱡ ᱠᱟᱛᱮ ᱱᱚᱰᱮ ᱢᱩᱴᱷᱟᱹᱱ ᱨᱮ ᱵᱟᱦᱟ ᱵᱚᱱ ᱮᱢᱟ᱾ ᱨᱟᱦᱩᱞ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱵᱚ ᱡᱟᱦᱟᱸ ᱛᱤᱱᱟᱹᱜ ᱜᱮ ᱥᱟᱱᱛᱟᱲ ᱯᱟᱹᱴᱷᱩᱣᱟᱹ ᱢᱮᱱᱟᱜ ᱵᱚᱱᱟ, ᱚᱸᱰᱮ ᱩᱱᱠᱩ ᱡᱚᱛᱚ ᱢᱤᱢᱤᱫ, ᱡᱟᱦᱟᱸᱭ ᱱᱟᱦᱟᱜ ᱵᱟᱭ ᱵᱟᱰᱟᱭᱟ, ᱩᱱᱤ ᱢᱤᱢᱤᱫᱴᱟᱝ ᱦᱚᱲ ᱡᱩᱫᱤ ᱢᱚᱬᱮ ᱦᱚᱲ ᱠᱟᱛᱮ ᱪᱮᱫ ᱟᱠᱚᱣᱟ, ᱤᱧᱟᱹᱜ ᱢᱚᱱᱮ ᱛᱮᱫᱚ ᱟᱨᱦᱚᱸ ᱟᱵᱚᱣᱟᱜ ᱥᱟᱱᱛᱟᱲ ᱯᱟᱹᱨᱥᱤ ᱵᱤᱪᱷᱱᱟᱹᱣ ᱞᱟᱦᱟᱜᱼᱟ᱾ ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ हम अपनी भाषा के बगैर अपने आप को इमेजिन करके देखिएगा कि हमारी अपनी कोई भाषा नहीं है। हम मनुष्य के तौर पे अपने आप को अपाहिज पाना शुरू कर देंगे उसी पल से कि जहाँ हमारी अपनी भाषा नहीं है। तो ये सारी चीज़ें हैं। आज के दौर में क्लासिकल लैंग्वेजेस का दौर चला हुआ है। ᱛᱮᱦᱮᱧ 22 ᱰᱤᱥᱮᱢᱵᱚᱨ ᱟᱵᱚ ᱡᱚᱛᱚ ᱥᱟᱱᱛᱟᱲ ᱠᱚᱣᱟᱜ ᱟᱹᱰᱤ ᱨᱟᱹᱥᱠᱟᱹ ᱫᱤᱱ ᱠᱟᱱᱟ᱾ 2003 ᱞᱟᱦᱟ ᱨᱮᱫᱚ ᱟᱵᱚᱣᱟᱜ ᱥᱟᱱᱛᱟᱞᱤ ᱯᱟᱹᱨᱥᱤ ᱫᱚ ᱠᱚᱱᱥᱴᱤᱴᱤᱭᱩᱥᱚᱱ ᱨᱮ ᱵᱟᱝ ᱛᱟᱦᱮᱸ ᱠᱟᱱᱟ᱾ ᱢᱮᱱᱠᱷᱟᱱ ᱱᱚᱣᱟ ᱥᱟᱱᱛᱟᱞᱤ ᱯᱟᱹᱨᱥᱤ ᱥᱮᱞᱮᱫ ᱥᱚᱸᱜᱮ ᱛᱮ ᱟᱹᱰᱤᱜᱟᱱ ᱦᱚᱲ ᱠᱚ ᱥᱮᱞᱮᱫ ᱠᱚ ᱛᱟᱦᱮᱸ ᱠᱟᱱᱟ ᱟᱨ ᱟᱭᱢᱟ ᱠᱚ ᱜᱚᱲᱚ ᱟᱵᱚᱱ ᱛᱟᱦᱮᱱᱟ᱾ ᱱᱚᱛᱮ ᱫᱚ ᱚᱱᱩᱥᱴᱷᱟᱱ ᱪᱟᱞᱟᱜ ᱠᱟᱱᱟ ᱟᱨ ᱱᱚᱛᱮ ᱫᱚ ᱱᱚᱛᱮ ᱪᱟ ᱠᱚ ᱤᱥᱤᱱ ᱮᱫᱟ᱾ ᱟᱪᱪᱷᱟ, ᱢᱟᱱᱮ ᱡᱩᱫᱤ ᱪᱟᱹᱠᱨᱤ ᱠᱚ ᱵᱟᱠᱚ ᱧᱟᱢᱟ? ᱱᱚᱣᱟ ᱫᱚ ᱠᱟᱹᱢᱤ ᱜᱮ ᱞᱟᱜᱟᱣ ᱞᱮᱭᱟ ᱪᱟ ᱤᱥᱤᱱ ᱫᱚ᱾ ᱢᱚᱨᱱᱤᱝ ᱠᱟᱱ ᱥᱮ ᱵᱚᱣᱢᱟ᱾ ᱮ ᱜᱚ, ᱪᱟ ᱟᱹᱜᱩᱭ ᱵᱮᱱ ᱥᱮ᱾ ᱵᱟᱹᱦᱩ ᱜᱚ᱾ ᱦᱮᱸ᱾ ᱛᱚ ᱱᱚᱰᱮ ᱟᱵᱚ ᱞᱟᱹᱜᱤᱫ ᱵᱚᱱ ᱪᱟᱭᱟ ᱛᱚ? ᱦᱮᱸ? ᱛᱚ ᱟᱵᱚ ᱞᱟᱹᱜᱤᱫ ᱪᱟ ᱫᱚᱨᱠᱟᱨ ᱠᱤ? ᱚ, ᱛᱟᱭᱚᱢ ᱟᱠᱟᱱᱟᱭ ᱱᱩᱭ ᱵᱮᱪᱟᱨᱟᱭ, ᱫᱟᱭᱟ ᱜᱮ ᱦᱮᱡ ᱟᱠᱟᱱᱟ᱾ ᱥᱚᱵ ᱥᱚᱢᱚᱭ ᱥᱟᱡᱟᱣ ᱵᱷᱟᱭ᱾ ᱛᱟᱭᱱᱚᱢ ᱨᱮ ᱱᱚᱣᱟ ᱤᱭᱟᱹ ᱛᱤᱧ ᱢᱮ, ᱚᱱᱠᱟᱭ ᱛᱤᱧ ᱢᱮᱥᱮ᱾ ᱱᱚᱜᱼᱚᱭ ᱛᱚᱨᱟ ᱱᱚᱰᱮ ᱪᱟ ᱤᱥᱤᱱᱚᱜ ᱠᱟᱱᱟ᱾ ᱟᱪᱪᱷᱟ, ᱱᱚᱣᱟ ᱫᱚ ᱚᱠᱚᱭ ᱵᱮᱱᱟᱣ ᱮᱫᱟ? ᱢᱟᱱᱮ ᱚᱠᱚᱭ ᱥᱯᱮᱥᱟᱞᱤᱥᱴ ᱚᱠᱚᱭ ᱠᱟᱱᱟᱭ? ᱟᱪᱪᱷᱟ, ᱪᱤᱱᱤ ᱫᱚ ᱵᱟᱹᱧ ᱵᱷᱟᱜᱮ᱾ ᱳᱠᱮ, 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 ᱳᱠᱮ᱾ ᱯᱷᱟᱥᱴ ᱴᱟᱭᱤᱢ ᱪᱤᱱᱤ ᱠᱚᱢ ᱫᱤᱭᱮ ᱪᱟ ᱦᱩᱭᱩᱜ ᱠᱟᱱ ᱛᱤᱧᱟᱹ᱾ ᱟᱹᱰᱤ ᱡᱳᱨ ᱜᱟᱭᱨᱮ ᱞᱟᱜᱟᱜ ᱠᱟᱱᱟ ᱥᱮ? ᱡᱤᱨᱤ ᱦᱮᱲᱮᱢ ᱡᱚᱢ ᱮᱛᱚᱭ ᱠᱩᱥᱤᱭᱟᱜᱼᱟ, ᱮᱛᱚᱭ ᱠᱩᱥᱤᱭᱟᱜᱼᱟ, ᱢᱟᱱᱮ ᱦᱟᱯᱮᱱ ᱫᱤᱱ ᱵᱚᱛᱚᱨ, ᱢᱟᱱᱮ ᱟᱡ ᱡᱤᱣᱤ ᱨᱮ ᱵᱚᱛᱚᱨ ᱛᱟᱦᱮᱱ ᱫᱚᱨᱠᱟᱨ ᱛᱟᱭ᱾ ᱢᱮᱱ, ᱚᱱᱟ ᱫᱩᱞ ᱮᱢᱟᱱᱟᱢᱟ ᱛᱤᱨᱮ, ᱚᱱᱠᱟ ᱟᱞᱚᱢ ᱢᱮᱛᱟᱭᱟ ᱥᱩᱱᱫᱚᱨ ᱨᱟᱜ ᱩᱰᱩᱠᱚᱜ ᱛᱟᱢᱟ᱾ ᱫᱩᱞ ᱠᱤᱱ ᱫᱩᱞ ᱮᱫᱟ, ᱢᱚᱪᱟ ᱠᱷᱚᱱ ᱩᱰᱩᱠ ᱵᱟᱭᱨᱮᱜ ᱠᱟᱱᱟ᱾ ᱟᱫᱚ ᱱᱚᱰᱮ ᱜᱮ ᱫᱩᱞ ᱠᱟᱛᱮ ᱤᱫᱤ ᱯᱮ, ᱴᱷᱤᱠ ᱜᱮᱭᱟ ᱛᱟᱦᱞᱮ᱾ ᱤᱧ ᱫᱚ ᱤᱝᱞᱤᱥ ᱛᱮᱧ ᱨᱚᱲ ᱛᱟᱢᱟ ᱵᱟᱝ? आवाज नहीं आ रही? Good morning. ᱦᱮᱸ, ᱜᱩᱰ ᱢᱚᱨᱱᱤᱝ᱾ जोहार। जोहार। अभी आप ठीक समझे ना? तब जोहार बोल दिया, ठीक समझे। पहले में जो बात बोला, आपको कुछ समझ में नहीं आया। मैं जो जो बोल रहा था, ये बैलून दिखाया था, ये बाना दिखाया था। ᱥᱟᱵ ᱟᱭ ᱢᱮ᱾ ये जो बैलून और बाना, ये जो उत्सव मना रहे हैं, क्यों मना रहा है आज? लेकिन पहले तो ठीक मैं बोल रहा था, लेकिन मेरे पास वर्ड नहीं था, भाषा नहीं था, इसलिए आपको अच्छा लगा। जब मैंने गुड मॉर्निंग बोला, कोई इंग्लिश भाषा को बोला, आप थोड़ा चुप रहे। जब मैंने जोहार बोल दिया, आपका शब्द बोल दिया, आपको अच्छा लगा, आप प्यार से हंसने लगे, ठीक है ना? आसामीज हो और बंगाली हो, जितने लैंग्वेज है, देखिए संताली लैंग्वेज उससे बहुत पुराना होगा, मूल निवासी भाषा होगा, लेकिन अभी तक उनको मान्यता नहीं मिला था। 2003 में मान्यता मिला, यह बड़ी खुशी की बात है। अब जो भी पानी खरीदना पड़ता है, पवन खरीदना पड़ता है, मिट्टी खरीदना पड़ता है, सब जीवन धारण करने के लिए सब खरीदना पड़ता है। आप जब एक सोसाइटी को जाएंगे, एक पर्सनल व्यक्ति होकर आप जब सोसाइटी को जाएंगे, सबके साथ मिल के बात करेंगे, जीवन धारण करेंगे, भाषा बोलेंगे, तो सोसाइटी में बचेंगे। वही भाषा बोलने के लिए आपको खरीदना पड़ता है। ᱥᱮᱨᱮᱧ ᱠᱟᱱᱟ, ᱤᱧ ᱫᱚ ᱵᱟᱹᱧ ᱵᱟᱲᱟᱭᱟ, ᱢᱟᱱᱮ ᱱᱚᱛᱮ ᱞᱮᱠᱟ, ᱱᱚᱛᱮᱱᱟᱜ ᱨᱟᱦᱟ ᱞᱮᱠᱟᱧ ᱪᱮᱥᱴᱟ ᱟᱠᱟᱫᱟ, ᱤᱧᱟᱹᱜ ᱱᱤᱡᱮᱨᱟᱜ ᱜᱮ ᱚᱞ, ᱱᱤᱡᱮ ᱜᱮ ᱨᱟᱦᱟᱧ ᱮᱢ ᱟᱠᱟᱫᱟ᱾ ᱛᱚ ᱵᱟᱹᱧ ᱵᱟᱲᱟᱭᱟ ᱪᱮᱫ ᱨᱟᱦᱟ ᱠᱟᱱᱟ᱾ ᱡᱩᱫᱤ ᱡᱟᱦᱟᱱᱟᱜ ᱵᱷᱩᱞ ᱦᱩᱭᱩᱜ ᱛᱤᱧᱟ, ᱛᱚ ᱤᱠᱟᱹ ᱠᱟᱹᱧᱟ ᱯᱮ᱾ ᱡᱟᱱᱟᱢ ᱯᱟᱹᱨᱥᱤ, ᱡᱟᱱᱟᱢ ᱟᱲᱟᱝ ᱥᱮᱬᱟᱭ ᱢᱮᱥᱮ᱾ ᱱᱤᱛᱚᱜ ᱫᱚ ᱥᱮᱨᱮᱧ ᱱᱮᱦᱚᱨᱟᱭᱟ ᱥᱩᱠᱷᱮᱱ ᱢᱩᱨᱢᱩ᱾ ᱢᱮᱫ ᱢᱮᱱᱟᱜ ᱛᱟᱢᱟ ᱵᱟᱪᱚᱢ ᱧᱮᱧᱮᱞ ᱠᱟᱱ, ᱞᱩᱛᱩᱨ ᱢᱮᱱᱟᱜ ᱛᱟᱢᱟ ᱵᱟᱪᱚᱢ ᱟᱸᱡᱚᱢ ᱠᱟᱱ᱾ ᱜᱟᱹᱦᱤᱨ ᱢᱚᱱᱮ ᱵᱩᱡᱷᱟᱹᱣ ᱛᱟᱢ, ᱜᱟᱹᱦᱤᱨ ᱢᱚᱱᱮ ᱵᱩᱡᱷᱟᱹᱣ ᱛᱟᱢ, ᱡᱟᱱᱟᱢ ᱟᱭᱳ ᱱᱤᱛ ᱦᱚᱸᱭ ᱨᱚᱫᱚᱱ ᱠᱟᱱ᱾ ᱡᱟᱦᱟᱸᱭ ᱠᱚ ᱱᱤᱛᱚᱜ ᱱᱟᱣᱟ ᱯᱟᱹᱴᱷᱩᱣᱟᱹ ᱠᱚ ᱨᱟᱠᱟᱵ ᱪᱟᱞᱟᱜ ᱠᱟᱱᱟ, ᱩᱱᱠᱩ ᱡᱩᱫᱤ ᱱᱚᱜᱼᱚ ᱱᱟ ᱠᱚ ᱱᱤᱭᱟᱹ ᱠᱚ ᱩᱭᱦᱟᱹᱨ ᱪᱤᱱᱛᱟᱹᱭᱟ, ᱥᱮ ᱟᱞᱮ ᱦᱚᱸ, ᱥᱮ ᱟᱵᱚ ᱡᱷᱚᱛᱚ ᱦᱚᱲ ᱜᱮ, ᱛᱟᱦᱚᱞᱮ ᱠᱷᱟᱱ ᱢᱚᱱᱮᱜ ᱠᱟᱱᱟ ᱡᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱥᱮ ᱥᱟᱱᱛᱟᱲ ᱦᱚᱲ ᱠᱚ ᱱᱚᱜᱼᱚᱭ ᱡᱮᱢᱚᱱ ᱥᱤᱠᱨᱤᱛᱤ ᱵᱚ ᱟᱹᱜᱩ ᱫᱟᱲᱮᱭᱟᱫᱟ, ᱥᱚᱝᱵᱤᱫᱷᱟᱱ ᱨᱮ ᱥᱮᱞᱮᱫ ᱮᱱᱟ, ᱱᱚᱣᱟ ᱠᱚ ᱥᱟᱶ ᱥᱟᱶᱛᱮ ᱱᱚᱣᱟ ᱡᱟᱦᱟᱸ ᱟᱨᱚ ᱡᱩᱫᱤ ᱱᱚᱣᱟ ᱱᱤᱭᱟᱹ ᱠᱟᱹᱢᱤ ᱠᱷᱚᱸᱫᱽᱨᱚᱱ ᱵᱚ ᱠᱚᱨᱟᱣᱟ, ᱛᱟᱦᱚᱞᱮ ᱠᱷᱟᱱ ᱡᱮᱱᱚ ᱟᱨᱚ ᱟᱵᱚᱣᱟᱜ ᱯᱚᱨᱤᱪᱚᱭ ᱠᱚ ᱦᱚᱲ ᱴᱷᱮᱱ ᱥᱚᱫᱚᱨᱚᱜᱼᱟ᱾ ᱡᱟᱦᱟᱸ ᱫᱚ ᱨᱚᱱᱵᱤᱨ ᱥᱮᱨ ᱦᱚᱸ ᱞᱟᱹᱭ ᱛᱟᱦᱮᱸᱫ ᱜᱮᱭᱟ ᱡᱮ ᱡᱟᱦᱟᱸ ᱢᱤᱫᱴᱟᱝ ᱵᱳᱫᱷ ᱟᱨᱠᱤ, ᱢᱤᱫᱴᱟᱝ ᱥᱟᱱᱛᱟᱲᱚᱛᱛᱚ ᱵᱳᱫᱷ, ᱱᱚᱜᱼᱚᱭ ᱡᱮᱢᱚᱱ ᱵᱷᱟᱨᱚᱛᱤᱭᱚᱛᱛᱚ, ᱟᱵᱚ ᱵᱷᱟᱨᱚᱛᱤᱭᱚ ᱠᱟᱱᱟ ᱵᱚᱱ, ᱱᱚᱣᱟ ᱦᱤᱥᱟᱹᱵ ᱛᱮ ᱥᱟᱱᱛᱟᱲ ᱵᱳᱫᱷ ᱚᱱᱠᱟ ᱫᱚᱦᱚ ᱠᱟᱛᱮ ᱡᱩᱫᱤ ᱟᱵᱚ ᱪᱚᱨᱪᱟ ᱵᱚ ᱠᱚᱨᱟᱣᱟ, ᱛᱟᱦᱚᱞᱮ ᱟᱵᱚ ᱥᱟᱱᱛᱟᱲᱤ ᱯᱟᱹᱨᱥᱤ ᱟᱨᱚ ᱞᱟᱦᱟ ᱥᱮᱫ ᱵᱚ ᱤᱫᱤ ᱫᱟᱲᱮᱭᱟᱜ ᱞᱮᱠᱟᱧ ᱢᱚᱱᱮᱭᱟ᱾ ᱛᱚ ᱪᱟᱯ ᱨᱮ ᱢᱮᱱᱟᱜ ᱞᱮᱭᱟ᱾ ᱯᱨᱳᱜᱨᱟᱢ ᱢᱤᱫ ᱫᱷᱟᱣ ᱫᱚ ᱪᱟᱵᱟ ᱦᱮᱡ ᱮᱱᱟ᱾ ᱟᱫᱚ ᱜᱷᱚᱴᱚᱱᱟ ᱫᱚ ᱦᱩᱭᱩᱜ ᱠᱟᱱᱟ, ᱱᱤᱛᱚᱜ ᱫᱚ ᱡᱚᱢ ᱨᱮᱱᱟᱜ ᱞᱮ ᱯᱨᱚᱥᱛᱩᱛᱤᱭᱮᱫᱟ᱾ ᱟᱨ ᱱᱚᱛᱮ ᱫᱟᱫᱟ ᱠᱷᱩᱵ ᱵᱮᱥᱛᱚ, ᱱᱚᱛᱮ ᱤᱥᱤᱱ ᱦᱩᱭᱩᱜ ᱠᱟᱱᱟ᱾ ᱚᱱᱛᱮ ᱯᱟᱯᱚᱲ ᱪᱷᱟᱠᱟᱣ ᱫᱟᱭ ᱩᱱᱤᱴᱟᱜ ᱫᱟᱫᱟ ᱫᱚ᱾ ᱟᱨ ᱱᱚᱛᱮ ᱧᱮᱞ ᱯᱮ, ᱱᱚᱛᱮ ᱯᱩᱨᱟᱹ ᱡᱚᱜ ᱠᱚ ᱫᱷᱩᱲᱟᱹᱣ ᱠᱟᱱᱟ ᱠᱚ᱾ ᱱᱚᱛᱮ ᱡᱤᱨᱤ ᱨᱮᱫᱚ ᱞᱤᱯᱥᱴᱤᱠ ᱵᱟᱹᱲᱤᱡ ᱠᱟᱱ ᱛᱟᱭᱟ᱾ ᱟᱨ ᱛᱟᱦᱞᱮ ᱱᱚᱣᱟ ᱠᱟᱹᱴᱤᱡ ᱟᱸᱡᱚᱢᱟ᱾ ᱮ ᱡᱤᱨᱤ, ᱟᱫᱚ ᱩᱱᱟᱹᱜ ᱢᱟᱨᱟᱝ ᱫᱚ ᱜᱮᱨ ᱫᱚ ᱵᱟᱹᱧ ᱢᱮᱛᱟᱢ ᱢᱮ ᱛᱟᱦᱮᱸᱫ᱾ ᱪᱮᱫ ᱚᱱᱠᱟᱱ ᱢᱚᱱᱮ ᱛᱟᱢ, ᱵᱟᱨ ᱢᱚᱱᱮ ᱠᱟᱛᱮᱢ ᱤᱢᱟᱹᱧ ᱠᱟᱱᱟ, ᱮᱢ ᱦᱚᱸᱢ ᱤᱢᱟᱹᱧ ᱠᱟᱱᱟ, ᱟᱵᱟᱨ ᱜᱚᱴᱟ ᱦᱚᱸ ᱜᱚᱴᱟᱢ ᱤᱢᱟᱹᱧ ᱠᱟᱱᱟ᱾ ᱚᱯᱚᱢᱟᱱ᱾ ᱚᱸᱰᱮ ᱜᱮ ᱛᱟᱦᱮᱱ ᱢᱮ, ᱚᱸᱰᱮ ᱜᱮ ᱛᱟᱦᱮᱱ ᱢᱮ, ᱯᱚᱨᱮ ᱛᱮᱢ ᱜᱤᱰᱤᱭᱟ᱾ ᱱᱤᱛᱚᱜ ᱫᱚ ᱵᱷᱞᱚᱜ ᱪᱟᱞᱟᱜ ᱠᱟᱱᱟ, ᱯᱚᱨᱮ ᱛᱮᱢ ᱪᱟᱞᱟᱜᱼᱟ᱾ ᱛᱚ ᱱᱤᱛᱚᱜ ᱱᱩᱠᱤᱱ ᱠᱤᱱ ᱦᱤᱡᱩᱜ ᱠᱟᱱᱟ, ᱱᱩᱠᱤᱱ ᱵᱟᱨ ᱦᱚᱲ᱾ ᱛᱚ ᱱᱩᱠᱤᱱ ᱮᱜᱮᱨ ᱠᱤᱱ ᱞᱟᱹᱜᱤᱫ ᱱᱚᱰᱮᱧ ᱛᱤᱸᱜᱩ ᱟᱠᱟᱫ ᱠᱤᱱᱟ᱾ ᱠᱷᱩᱵ ᱵᱟᱡᱮ ᱵᱟᱨ ᱦᱚᱲ ᱠᱟᱱᱟ ᱠᱤᱱ᱾ ᱱᱤᱛᱚᱜ ᱠᱤᱱ ᱦᱤᱡᱩᱜ ᱠᱟᱱᱟ ᱠᱤᱱ, ᱮᱱᱮᱡ ᱛᱤᱱᱟᱹᱜ ᱪᱮᱦᱨᱟ ᱠᱤᱱ, ᱱᱤᱛᱚᱜ ᱥᱟᱯᱷᱟ ᱠᱟᱛᱮ ᱯᱩᱨᱟᱹ ᱠᱤᱱ ᱦᱤᱡᱩᱜ ᱠᱟᱱᱟ ᱠᱤᱱ ᱩᱱ ᱜᱷᱟᱹᱲᱤᱡ᱾ ᱟᱨ ᱟᱞᱮ ᱫᱚ ᱫᱟᱭᱟ ᱜᱮ ᱠᱟᱹᱢᱤ ᱠᱟᱹᱢᱤ ᱛᱮ ᱤᱧ ᱫᱚ ᱚᱵᱚᱥᱛᱟ ᱧᱮᱞ ᱯᱮ᱾ ᱱᱤᱛᱚᱜ ᱠᱤᱱ ᱠᱟᱹᱢᱤ ᱜᱚᱲᱚᱜᱼᱟ᱾ ᱠᱟᱹᱢᱤ ᱜᱚᱲᱚ ᱢᱮ ᱪᱷᱟᱭ, ᱤᱧ ᱫᱚ ᱵᱟᱹᱧ ᱢᱚᱱᱮ ᱫᱟ᱾ ᱥᱟᱯᱷᱟ ᱦᱚᱸ ᱵᱟᱭ᱾ ᱤᱧᱟᱹᱜ ᱢᱮᱫ ᱪᱤᱠᱟᱹᱛᱮ ᱦᱮᱸᱫᱮ ᱜᱮ ᱧᱮᱞᱚᱜ ᱠᱟᱱᱟ? ᱟᱯᱮ ᱥᱟᱯᱷᱟ ᱜᱮᱭᱟ ᱚᱱᱟ ᱠᱷᱟᱹᱛᱤᱨ ᱛᱮ, ᱚᱱᱟ ᱟᱞᱮ ᱞᱮ ᱦᱮᱸᱫᱮ ᱜᱮᱭᱟ ᱚᱱᱟ ᱠᱷᱟᱹᱛᱤᱨ ᱛᱮ᱾ ᱤᱧ ᱥᱟᱯᱷᱟ ᱜᱮᱭᱟ᱾ ᱦᱳᱭ᱾ ᱫᱩ ᱫᱟ, ᱠᱟᱹᱢᱤ ᱵᱤᱱ᱾ ᱠᱟᱹᱢᱤ ᱱᱤᱛ ᱫᱚ᱾ ᱫᱩ᱾ ᱫᱟᱜ ᱠᱚ, ᱫᱟᱜ ᱮᱢ ᱠᱚ᱾ ᱟᱯᱮ ᱨᱟᱦᱟ ᱛᱮᱧ ᱥᱮᱨᱮᱧ ᱠᱮᱫᱟ, ᱵᱟᱲᱟᱭᱟᱢ? ᱟᱫᱚ ᱪᱮᱫ ᱨᱟᱦᱟ ᱠᱟᱱ ᱪᱚ ᱵᱟᱹᱧ ᱵᱟᱲᱟᱭᱟ᱾ ᱛᱚ ᱡᱚᱛᱚ ᱫᱟᱠᱟ ᱡᱚᱢ ᱞᱟᱹᱜᱤᱫ ᱠᱚ ᱦᱤᱡᱩᱜ ᱠᱟᱱᱟ ᱠᱚ ᱟᱠᱷᱲᱟ ᱥᱮᱫ᱾ ᱳᱭ ᱱᱩᱭ ᱫᱚ ᱪᱟ ᱵᱷᱟᱭ, ᱡᱚᱛᱚ ᱠᱩᱞᱤ ᱠᱩᱞᱤ ᱛᱮ ᱪᱟ ᱧᱩ ᱦᱚᱪᱚᱭᱮᱫ ᱠᱚ ᱛᱟᱦᱮᱸᱫ᱾ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱡᱮᱨᱮ ᱦᱤᱨᱟ ᱵᱤᱥᱱᱩ ᱛᱟᱹᱠᱤᱱ ᱟᱹᱰᱤ ᱡᱳᱨ ᱠᱤᱱ ᱠᱟᱹᱢᱤ ᱞᱟᱸᱜᱟᱣ ᱠᱟᱱᱟ ᱠᱤᱱ᱾ ᱟᱨ ᱤᱧ ᱫᱚ ᱵᱟᱹᱧ ᱠᱟᱹᱢᱤ ᱠᱟᱱᱟ᱾ ᱵᱟᱵᱟ, ᱚᱝᱠᱤᱛᱟ ᱫᱤ ᱠᱟᱹᱢᱤ ᱜᱮ ᱵᱟᱝ᱾ ᱪᱷᱤ᱾ ᱥᱚᱡᱷᱮ ᱛᱮ ᱜᱟᱸᱰᱮ ᱛᱮ? ᱜᱟᱸᱰᱮ ᱛᱮᱜᱮ᱾ ᱛᱚ ᱫᱚ ᱟᱢ ᱪᱟᱞᱟᱜ ᱢᱮ ᱛᱚ᱾ ᱟᱫᱚ ᱨᱟᱣᱩᱱᱰ ᱞᱚ ᱨᱟᱣᱩᱱᱰ ᱢᱮ᱾ ᱵᱷᱤᱰᱤᱭᱳ ᱢᱮ, ᱤᱭᱟᱹ ᱠᱷᱚᱱᱟᱜ, ᱪᱷᱚᱵᱤ ᱠᱷᱚᱱᱟᱜ ᱫᱚ, ᱵᱩᱡᱽ? ᱩᱱᱟᱹᱜ ᱰᱷᱚᱨ ᱰᱷᱚᱨᱥᱮ ᱠᱟᱛᱮᱢ ᱪᱷᱚᱵᱤ ᱵᱷᱤᱰᱤᱭᱳ ᱤᱫᱤᱭᱟ᱾ ᱤᱧ ᱫᱚ ᱫᱟᱜ ᱰᱤᱯᱟᱨᱴᱢᱮᱱᱴ ᱵᱟᱝ ᱠᱟᱱᱟ᱾ ᱯᱟᱛᱲᱟ ᱚᱠᱟ ᱨᱮᱠᱚ ᱜᱤᱰᱤᱭᱟ? ᱦᱮᱸ? ᱯᱟᱛᱲᱟ ᱚᱠᱟ ᱨᱮᱠᱚ ᱜᱤᱰᱤᱭᱟ? ᱦᱟᱱᱮ ᱦᱟᱸᱰᱮ, ᱦᱟᱱᱮ ᱦᱟᱸᱰᱮ ᱫᱷᱟᱨᱮ᱾ ᱦᱟᱱᱮ ᱦᱟᱸᱰᱮ, ᱦᱟᱱᱮ ᱦᱟᱸᱰᱮ, ᱦᱟᱱᱮ ᱦᱟᱸᱰᱮ, ᱦᱟᱱᱮ ᱠᱟᱭᱨᱟ ᱵᱟᱜᱟᱱ ᱦᱟᱱᱟ ᱫᱷᱟᱨᱮ᱾ ᱠᱟᱭᱨᱟ ᱵᱟᱜᱟᱱ ᱦᱟᱱᱟ ᱫᱷᱟᱨᱮ᱾ ᱭᱟ ᱛᱚᱵᱮ ᱮᱛᱮ ᱢᱚᱡᱽ ᱵᱚᱞᱚ᱾ ᱠᱷᱮᱛ ᱛᱚ ᱠᱷᱟᱥ ᱱᱟ ᱟᱵᱟᱨ᱾ ᱵᱷᱮᱨᱤ ᱠᱟᱹᱢᱤ, ᱱᱚᱝᱠᱟ ᱠᱟᱹᱢᱤ, ᱫᱚᱢᱮ ᱠᱟᱹᱢᱤ᱾ ᱡᱚᱛᱚ ᱠᱚ ᱮᱢ ᱫᱟ, ᱤᱧ ᱫᱚ ᱵᱟᱹᱧ ᱠᱟᱹᱢᱤ ᱠᱟᱫᱟ, ᱥᱚᱛᱤ ᱥᱚᱛᱤ ᱞᱟᱹᱭ ᱫᱟ, ᱤᱧ ᱫᱚ ᱯᱩᱨᱟᱹ, ᱦᱮᱸ? ᱛᱟᱨᱯᱚᱨᱮ ᱵᱷᱤᱰᱤᱭᱳ ᱵᱮᱱᱟᱣ ᱨᱮ ᱡᱚᱛᱚ ᱨᱮᱜᱮ᱾ ᱤᱧ ᱫᱚ ᱠᱤᱱᱛᱩ ᱮᱢ ᱨᱮ ᱵᱟᱹᱧ ᱛᱟᱦᱮᱸ ᱠᱟᱱᱟ᱾ ᱪᱮᱫᱟᱜ ᱤᱧ ᱞᱟᱹᱭᱟ? ᱟᱢᱟᱜ ᱛᱤ ᱜᱮᱫᱚᱜ ᱠᱟᱱ ᱛᱟᱢᱟ᱾ ᱟᱫᱚ ᱫᱩ ᱮᱢ ᱵᱤᱱ᱾ ᱮᱢ ᱵᱟᱲᱟ ᱦᱚᱲ ᱠᱚ, ᱪᱩᱲᱤ ᱵᱟᱲᱟ ᱦᱚᱲ ᱠᱚ ᱥᱮ᱾ ᱮᱢ ᱫᱚᱞᱤᱧ ᱮᱢ᱾ হ্যাঁ, আমি গ্লাস দিব দে। ᱡᱚᱢ ᱞᱮ ᱫᱩᱲᱩᱵ ᱠᱟᱱᱟᱞᱮ᱾ ᱟᱨ ᱱᱚᱜᱼᱚᱭ ᱟᱹᱞᱩ ᱡᱤᱞ᱾ ᱟᱨ ᱱᱤᱛᱚᱜ ᱡᱚᱛᱚ ᱦᱚᱲ ᱡᱚᱢ ᱠᱚ ᱫᱷᱩᱨᱟᱹᱣ ᱠᱟᱱᱟ᱾ ᱡᱤᱨᱤ ᱡᱚᱛᱚ ᱠᱚᱫᱚ ᱟᱹᱰᱤ ᱡᱳᱨ᱾ ᱪᱮᱫ ᱞᱮᱠᱟ ᱢᱚᱱᱮ ᱠᱟᱱᱟ ᱡᱮ ᱞᱮᱯᱷᱴ ᱦᱮᱱᱰ ᱛᱮ ᱥᱮᱞᱯᱷᱤ ᱵᱟᱞᱟ ᱤᱭᱟᱹ? ᱵᱟᱝ, ᱫᱟᱠᱟ ᱫᱚ ᱪᱚᱸᱫᱟ ᱦᱩᱭ ᱞᱮᱱᱟ ᱛᱚ, ᱟᱨᱚ ᱦᱟᱯᱮ᱾ ᱥᱤᱵᱤᱞ ᱠᱟᱱᱟ ᱡᱤᱨᱤ? ᱛᱤᱱᱟᱹᱜ, ᱛᱤᱱᱟᱹᱜ? ᱱᱤᱛᱚᱜ ᱫᱚ ᱩᱱᱟᱹᱜ ᱥᱟᱱᱛᱤ ᱵᱟᱭ ᱟᱹᱭᱠᱟᱹᱜᱼᱟ, ᱞᱟᱸᱜᱟ ᱠᱟᱛᱮ ᱡᱚᱢ ᱩᱱᱟᱹᱜ ᱥᱟᱱᱛᱤ ᱵᱟᱭ ᱟᱹᱭᱠᱟᱹᱜ ᱜᱮᱭᱟ, ᱵᱟᱝ? ᱦᱮᱸ? ᱱᱤᱛᱚᱜ ᱟᱨᱚ ᱫᱚᱱ ᱢᱮᱱᱟᱜᱼᱟ, ᱚᱱᱟ ᱦᱚᱛᱮᱡ ᱛᱮ ᱡᱤᱨᱤ ᱛᱟᱠᱚ ᱫᱚ ᱵᱟᱠᱚ ᱡᱚᱢ ᱫᱟᱲᱮᱭᱟᱜ ᱠᱟᱱᱟ ᱠᱚ᱾ ᱤᱧᱟᱹᱜ ᱧᱩᱛᱩᱢ ᱫᱚ ᱯᱨᱚᱫᱤᱯ ᱦᱮᱢᱵᱨᱚᱢ᱾ ᱟᱹᱛᱩ ᱫᱚ ᱵᱟᱸᱠᱩᱲᱟ ᱰᱤᱥᱴᱨᱤᱠᱴ ᱨᱮᱱᱟᱜ ᱯᱚᱲᱟᱥᱤ ᱟᱹᱛᱩ ᱨᱮ, ᱛᱷᱟᱱᱟ ᱫᱚ ᱱᱟᱦᱟᱜ ᱵᱟᱨᱤᱠᱩᱞ᱾ ᱟᱢ ᱦᱚᱸ ᱟᱢᱟᱜ ᱩᱯᱨᱩᱢ ᱮᱠᱫᱚᱢ ᱠᱷᱟᱴᱚ ᱛᱮᱢ ᱞᱟᱹᱭ ᱛᱟᱵᱚᱱᱟ, ᱵᱮᱥᱤ᱾ MA first ᱥᱮᱢ ᱨᱮ ᱫᱷᱚᱱᱚᱱᱡᱚᱭ ᱥᱚᱨᱮᱱ᱾ ᱫᱷᱚᱱᱚᱱᱡᱚᱭ ᱥᱚᱨᱮᱱ᱾ ᱜᱚᱢᱠᱮ, ᱱᱟᱣᱟ ᱡᱟᱶᱟᱭ ᱠᱟᱱᱟ ᱩᱱᱤ᱾ মিউজিক বন্ধ করো। ᱜᱚᱢᱠᱮ, ᱢᱟᱭᱠᱨᱳᱯᱷᱳᱱ ᱱᱤᱭᱮ ᱱᱤ᱾ ᱚᱱ ᱢᱮ, ᱚᱱ ᱢᱮ᱾ ᱦᱮᱞᱳ᱾ ᱤᱧᱟᱹᱜ ᱧᱩᱛᱩᱢ ᱫᱚ ᱫᱷᱚᱱᱚᱱᱡᱚᱭ ᱥᱚᱨᱮᱱ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱚᱵᱷᱤᱥᱮᱠ ᱦᱮᱢᱵᱨᱚᱢ, ᱫᱩᱢᱠᱟ ᱡᱮᱞᱟ, ᱱᱟᱣᱟᱰᱤ ᱟᱹᱛᱩ᱾ ᱟᱨ ᱤᱧᱟᱹᱜ ᱧᱩᱛᱩᱢ ᱥᱩᱨᱮᱥ ᱥᱚᱨᱮᱱ᱾ ᱤᱧ HS ᱮᱵᱚᱝ ᱢᱟᱫᱽᱫᱷᱚᱢᱤᱠ ᱜᱨᱮᱡᱩᱭᱮᱥᱚᱱ ᱠᱚᱨᱟᱣ ᱠᱟᱱᱟ᱾ ᱮ ᱵᱷᱟᱭ, ᱞᱟᱹᱭᱫᱟᱹᱧ ᱟᱢᱟᱜ ᱡᱚᱥ ᱠᱟᱹᱴᱤᱡ ᱮᱢ ᱞᱟᱹᱭ ᱦᱚᱴᱚ ᱠᱟᱜᱼᱟ, ᱟᱹᱰᱤ ᱥᱯᱤᱰ ᱮᱢ ᱞᱟᱹᱭ ᱤᱫᱤ ᱠᱮᱫᱟ ᱛᱚ, ᱟᱫᱚ ᱠᱟᱹᱴᱤᱡ ᱨᱚᱲ ᱞᱮ ᱟᱸᱡᱚᱢ ᱠᱮᱛᱟᱢᱟ᱾ ᱤᱧᱟᱹᱜ ᱦᱳᱯ ᱫᱚ ᱦᱩᱭᱩᱜ ᱠᱟᱱᱟ, ᱡᱮᱴᱟ ᱨᱚᱲ ᱫᱚᱧ ᱨᱚᱲ ᱫᱟᱲᱮᱭᱟᱜ ᱜᱮᱭᱟ, ᱠᱤᱱᱛᱩ ᱚᱞ ᱵᱟᱹᱧ ᱵᱟᱲᱟᱭᱟ᱾ ᱡᱮ ᱚᱞ ᱪᱮᱫ ᱞᱟᱹᱜᱤᱫ, ᱡᱮ ᱯᱟᱲᱦᱟᱣ ᱞᱟᱹᱜᱤᱫ, ᱚᱱᱟᱴᱟᱜ ᱡᱮ ᱪᱮᱫ ᱫᱟᱲᱮᱭᱟᱜᱼᱟ, ᱚᱱᱟ ᱞᱟᱹᱜᱤᱫ ᱱᱤᱭᱟᱹ ᱜᱨᱮᱡᱩᱭᱮᱥᱚᱱ ᱠᱚᱨᱟᱣ ᱮᱫᱟ᱾ ᱟᱪᱪᱷᱟ, ᱟᱨ ᱦᱚᱵᱤ? ᱦᱚᱵᱤ ᱫᱚ ᱦᱩᱭᱩᱜ ᱠᱟᱱᱟ ᱡᱮ ᱥᱟᱱᱛᱟᱲᱤ ᱯᱟᱹᱨᱥᱤ ᱪᱮᱫ ᱠᱟᱛᱮ ᱤᱧ ᱡᱮ ᱡᱟᱦᱟᱸ ᱨᱮ ᱜᱤᱫᱽᱨᱟᱹ ᱠᱚᱧ ᱯᱟᱲᱦᱟᱣ ᱫᱟᱲᱮᱭᱟᱠᱚᱣᱟ, ᱡᱮ ᱢᱚᱬᱮ ᱜᱚᱴᱟᱝ ᱟᱨᱚ ᱠᱚ ᱦᱩᱭᱩᱜ ᱢᱟ, ᱚᱱᱟ ᱞᱟᱹᱜᱤᱫ ᱜᱨᱮᱡᱩᱭᱮᱥᱚᱱ ᱠᱚᱨᱟᱣ ᱮᱫᱟ᱾ ᱟᱹᱰᱤ ᱟᱭᱢᱟ ᱥᱟᱨᱦᱟᱣ ᱵᱷᱟᱭ, ᱟᱢᱟᱜ ᱠᱩᱠᱢᱩ᱾ ᱠᱟᱹᱴᱤᱡ ᱥᱩᱨᱩᱜ ᱢᱮ, ᱟᱢ ᱠᱟᱹᱴᱤᱡ ᱥᱩᱨᱩᱜ ᱢᱮ᱾ ᱡᱚᱦᱟᱨ ᱜᱮ, ᱤᱧᱟᱹᱜ ᱧᱩᱛᱩᱢ ᱠᱟᱱᱟ ᱨᱟᱡᱮᱥᱨᱤ ᱴᱩᱰᱩ᱾ ᱵᱤᱮ, ᱡᱚᱛᱚ ᱯᱳᱭᱞᱳ ᱮᱢᱮ ᱠᱚ ᱦᱤᱡᱩᱜ ᱯᱮ᱾ ᱠᱟᱹᱴᱤᱡ ᱪᱷᱚᱵᱤ ᱠᱚᱵᱚᱱ ᱛᱩᱞᱟᱹᱜ ᱟᱵᱚᱱ᱾ ᱦᱮᱸ? ᱟᱪᱪᱷᱟ, ᱟᱭ, ᱦᱤᱡᱩᱜ ᱯᱮ᱾ ᱟᱫᱚ ᱱᱟᱣᱟ ᱠᱚᱫᱚ ᱠᱟᱹᱴᱤᱡ ᱟᱯᱮᱭᱟᱜ ᱥᱟᱯᱟᱵ ᱠᱚ ᱟᱹᱜᱩ ᱛᱚᱨᱟᱭ ᱯᱮ, ᱡᱟᱛᱮ ᱞᱮ ᱵᱩᱡᱽ ᱯᱮ ᱢᱟ ᱟᱯᱮ ᱫᱚ ᱱᱟᱣᱟ ᱠᱚ ᱠᱟᱱᱟ ᱯᱮ ᱢᱮᱱᱛᱮ᱾ ᱮᱱᱮᱡ ᱠᱮᱫᱟᱞᱮ, ᱟᱹᱰᱤ ᱡᱳᱨ ᱛᱷᱟᱨ ᱛᱷᱟᱨᱟᱜ ᱠᱟᱱᱟ ᱛᱤ ᱠᱚ, ᱧᱮᱞ ᱛᱟᱯᱮ᱾ ᱪᱮᱫ ᱞᱮᱠᱟ ᱯᱮ ᱮᱱᱮᱡ? ᱵᱷᱟᱹᱜᱤ ᱜᱮ᱾ ᱠᱤᱱᱛᱩ ᱟᱹᱰᱤ ᱪᱮᱦᱨᱟ ᱦᱩᱭ ᱠᱟᱱᱟ᱾ ᱤᱧ ᱫᱚ ᱵᱟᱹᱧ ᱦᱤᱲᱤᱧ ᱠᱟᱫᱟ᱾ ᱤᱧ ᱵᱟᱭᱤᱠ ᱤᱧ ᱞᱟᱹᱭᱫᱟ, ᱡᱤᱵᱚᱱ ᱨᱮᱫᱚ ᱵᱟᱹᱧ ᱥᱟᱵ ᱠᱟᱫᱟ᱾ ᱱᱤᱭᱟᱹ ᱨᱮᱱᱟᱜ ᱫᱟᱢ ᱫᱚ ᱛᱤᱥ ᱦᱚᱸ ᱵᱟᱹᱧ ᱵᱟᱪᱷᱟᱣ ᱛᱟᱵᱚᱱ ᱢᱮ᱾ ᱥᱟᱹᱨᱤ᱾ ᱦᱮᱸ, ᱚᱱᱟ ᱤᱧ ᱢᱮᱱ ᱠᱟᱜᱼᱟ᱾ ᱤᱧ ᱢᱮᱱ ᱠᱟᱜᱼᱟ᱾ ᱥᱮᱱ ᱛᱟᱠᱚ ᱠᱚᱥᱴᱚ ᱮᱢᱟ ᱠᱚᱢ᱾ আজকের মতো খতম। ᱱᱟ, ᱤᱭᱟᱹ ᱠᱟᱱᱟ᱾ ᱞᱟᱝ ᱥᱩᱛᱤ᱾ ᱢᱩᱪᱟᱹᱫ ᱮᱱ ᱛᱟᱞᱮᱭᱟ ᱟᱞᱮᱭᱟᱜ ᱛᱮᱦᱮᱧᱟᱜ ᱯᱨᱳᱜᱨᱟᱢ ᱫᱚ᱾ ᱟᱨ ᱱᱚᱜᱼᱚᱭ ᱚᱠᱚᱭᱟᱜ ᱵᱟᱦᱟ ᱪᱚᱧ ᱧᱟᱢ ᱠᱮᱫᱟ, ᱨᱮᱵᱮᱫ ᱟᱹᱜᱩ ᱠᱟᱹᱫᱟᱹᱧ ᱥᱟᱨᱟᱫᱤᱱ ᱢᱟ, ᱟᱹᱰᱤ ᱜᱷᱟᱹᱲᱤᱡ ᱵᱟᱹᱧ ᱨᱮᱵᱮᱫ ᱠᱟᱫ ᱛᱟᱦᱮᱸ, ᱨᱮᱵᱮᱫ ᱠᱟᱹᱫᱟᱹᱧ᱾ ᱱᱚᱣᱟ ᱨᱮ ᱠᱚᱭᱚᱜ ᱵᱤᱱ, ᱩᱱᱤᱭᱟᱜ ᱨᱮ ᱠᱚᱭᱚᱜ ᱵᱤᱱ, ᱤᱧᱟᱹᱜ ᱨᱮᱫᱚ ᱵᱟᱝ᱾ Guys, we are very tired. Now? Now, very, very much we are dancing. ᱥᱩᱱᱫᱚᱨ ᱛᱚ ᱜᱚᱞᱟ, ᱜᱚᱞᱟ ᱫᱚ ᱟᱹᱰᱤ ᱢᱚᱡᱽ ᱵᱮᱱᱟᱣ ᱠᱟᱜᱼᱟ᱾ ᱦᱮᱸ, ᱤᱭᱟᱹ ᱮᱢᱟᱫᱤᱧᱟ᱾ ᱡᱟᱠ ᱜᱮ, ᱡᱚᱛᱚ ᱪᱟᱵᱟᱭᱮᱱᱟ᱾ ᱱᱤᱛᱚᱜ ᱟᱞᱮ ᱞᱮ ᱪᱟᱞᱟᱜ ᱠᱟᱱᱟ ᱢᱮᱞᱟ ᱧᱮᱞ, ᱠᱟᱨᱚᱱ ᱡᱮᱦᱮᱛᱩ ᱚᱲᱟᱜ ᱤᱧ ᱪᱟᱞᱟᱜᱼᱟ᱾ ᱛᱟᱦᱚᱞᱮ ᱚᱲᱟᱜ ᱪᱟᱞᱟᱣ ᱦᱚᱛᱮᱡ ᱛᱮ ᱛᱮᱦᱮᱧ ᱫᱚ ᱢᱮᱞᱟᱧ ᱧᱮᱞ ᱠᱟᱜᱼᱟ᱾ ᱛᱮᱦᱮᱧ ᱠᱟᱹᱴᱤᱡ ᱤᱧ ᱧᱮᱞᱟ, ᱜᱟᱯᱟ ᱠᱟᱹᱴᱤᱡ ᱤᱧ ᱧᱮᱞᱟ, ᱮᱸᱰᱮᱠᱷᱟᱱ ᱫᱚ ᱦᱩᱭᱮᱱ ᱛᱤᱧᱟ ᱵᱟᱨ ᱫᱤᱱ ᱢᱮᱞᱟ ᱧᱮᱞ ᱩᱭᱫᱟᱣᱩᱴ ᱯᱚᱭᱥᱟ᱾ ᱢᱮᱞᱟ ᱞᱮ ᱦᱮᱡ ᱠᱟᱱᱟ ᱧᱮᱞ, ᱡᱷᱟᱯᱥᱟ ᱡᱷᱟᱯᱥᱟ ᱧᱮᱞᱚᱜ ᱠᱟᱱᱟ, ᱠᱟᱨᱚᱱ ᱚᱸᱰᱮ ᱞᱟᱭᱤᱴ ᱠᱚᱢ ᱜᱮᱭᱟ᱾ ᱤᱧᱟᱹᱜ ᱯᱷᱳᱱ ᱫᱚ ᱴᱷᱤᱠ ᱜᱮᱭᱟ, ᱞᱟᱭᱤᱴ ᱠᱚᱢ ᱜᱮᱭᱟ᱾ ᱚᱸᱰᱮ ᱫᱚ ᱪᱮᱫ ᱠᱟᱱ ᱪᱚᱝ ᱠᱚ ᱡᱩᱛ ᱠᱟᱫᱟ ᱠᱚ, ᱦᱩᱭᱩᱜ ᱠᱟᱱᱟ, ᱪᱮᱫ ᱠᱟᱱᱟ? ᱡᱚᱞᱯᱩᱨᱤ, ᱡᱚᱞᱯᱩᱨᱤ ᱢᱮᱱᱟᱜᱼᱟ, ᱠᱤᱱᱛᱩ ᱪᱮᱫ ᱠᱟᱱᱟ ᱮᱠᱪᱩᱭᱮᱞᱤ ᱵᱟᱝ ᱵᱩᱡᱩᱜ ᱠᱟᱱᱟ᱾ ᱟᱨ ᱦᱟᱱᱮ ᱦᱟᱱᱛᱮ ᱱᱟᱜᱚᱨᱫᱚᱞᱟ, ᱚᱱᱟ ᱫᱚ ᱪᱮᱫ ᱠᱟᱱ ᱪᱚᱝ? ᱟᱨ ᱱᱤᱡ ᱡᱚᱱ ᱛᱤᱱᱟᱹᱜ ᱪᱮᱛᱟᱱ ᱢᱤᱫᱴᱟᱝ ᱦᱚᱲᱮ ᱫᱮᱡ ᱠᱟᱱᱟᱭ, ᱠᱚᱭᱚᱜ ᱫᱟᱲᱮ ᱯᱮ᱾ ᱱᱚᱜᱼᱚ ᱱᱟ ᱠᱚᱨᱮ ᱫᱮᱡ ᱨᱮᱱᱟᱜ ᱤᱪᱪᱷᱟᱹ ᱫᱚ ᱢᱮᱱᱟᱜᱼᱟ, ᱠᱤᱱᱛᱩ ᱵᱟᱹᱱᱩᱜᱼᱟ, ᱠᱟᱨᱚᱱ ᱡᱟᱦᱟᱸ ᱱᱚᱰᱮᱧ ᱧᱮᱞ ᱟᱠᱟᱫ ᱠᱚᱣᱟ, ᱟᱹᱰᱤ ᱵᱷᱚᱭᱚᱝᱠᱚᱨ ᱵᱮᱯᱟᱨ᱾ ᱚᱱᱟ ᱤᱭᱟᱹᱛᱮ ᱢᱤᱫᱴᱟᱝ ᱵᱷᱤᱰᱤᱭᱳᱧ ᱧᱮᱞ ᱞᱮᱫᱟ, ᱡᱟᱦᱟᱸ ᱫᱚ ᱠᱷᱩᱵ ᱤᱧ ᱵᱚᱛᱚᱨ ᱜᱤᱧ ᱧᱮᱞᱮᱫ ᱛᱟᱦᱮᱸᱧ᱾ ᱫᱤᱭᱮ ᱛᱚᱨᱟ ᱱᱟᱜᱚᱨᱫᱚᱞᱟ, ᱡᱚᱛᱚ ᱠᱷᱚᱱᱟᱜ ᱱᱚᱜᱼᱚ ᱱᱚᱛᱮ ᱱᱟᱜᱚᱨᱫᱚᱞᱟ ᱜᱮ ᱡᱟᱹᱱᱤᱡ ᱢᱟᱨᱟᱝᱟ, ᱱᱚᱣᱟᱴᱟᱜ, ᱦᱮᱸ ᱥᱮ? ᱟᱯᱮ ᱫᱚ ᱪᱮᱛᱟᱱ ᱥᱮᱫ ᱠᱚᱭᱚᱜ ᱱᱚᱛᱮ ᱫᱚ ᱞᱟᱛᱟᱨ ᱥᱮᱫ ᱠᱚᱭᱚᱜ ᱢᱚᱛᱷᱩᱨᱟ ᱠᱮᱠ᱾ ᱩᱱᱠᱩ ᱟᱵᱚᱨᱮᱱ, ᱩᱱᱠᱩ ᱱᱚᱛᱮ ᱢᱚᱛᱷᱩᱨᱟ ᱠᱮᱠ ᱡᱩᱱᱤᱭᱟᱨ ᱠᱚ ᱢᱮᱱᱟᱜ ᱠᱚᱣᱟ᱾ ᱵᱤᱥᱟᱞ ᱵᱮᱯᱟᱨ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱟᱨ ᱛᱚᱨᱟ ᱱᱟᱜᱚᱨᱫᱚᱞᱟ, ᱡᱤᱨᱤ ᱱᱚᱰᱮ ᱫᱮᱡ ᱦᱚᱪᱚᱧᱟᱢ? ᱫᱮᱡ ᱦᱚᱪᱚᱧᱟᱢ ᱱᱚᱰᱮ? ᱵᱟᱝ, ᱵᱟᱝ, ᱟᱢᱮᱢ ᱫᱮᱡ ᱦᱚᱪᱚᱧ ᱠᱷᱟᱱ ᱚᱱᱟ ᱞᱟᱹᱭ ᱢᱮ᱾ ᱚᱱᱠᱟ ᱫᱚ ᱵᱟᱝ᱾ ᱦᱟᱱᱟ ᱪᱮᱛᱟᱱ ᱩᱛᱟᱹᱨ ᱨᱤᱧ ᱫᱮᱡ ᱠᱟᱛᱮᱧ ᱫᱩᱲᱩᱵ ᱠᱚᱜᱼᱟ᱾ ᱛᱟᱨᱯᱚᱨᱮ ᱚᱸᱰᱮ ᱠᱷᱚᱱ ᱟᱬᱜᱚ ᱫᱟᱲᱮᱭᱟᱜ ᱟᱹᱧ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱧᱮᱞ ᱯᱩᱨᱟᱹᱣ ᱠᱮᱫᱟ ᱯᱮ? ᱢᱟᱱᱮ ᱧᱮᱞ ᱯᱩᱨᱟᱹᱣ ᱠᱮᱫᱟ ᱯᱮ, ᱪᱮᱫ ᱵᱟᱯᱮ ᱦᱟᱛᱟᱣ ᱠᱟᱫᱟ ᱛᱚ? ᱟᱞᱮ ᱨᱮᱱ ᱡᱩᱱᱤᱭᱟᱨ ᱠᱚ᱾ ᱟᱨ ᱞᱟᱹᱭ ᱛᱮᱦᱚᱸ ᱠᱩᱥᱤ ᱜᱤᱧ ᱟᱹᱭᱠᱟᱹᱣᱟ ᱡᱮ ᱟᱞᱮ ᱨᱮᱱ ᱡᱩᱱᱤᱭᱟᱨ ᱠᱚ᱾ ᱟᱞᱮ ᱫᱚ ᱥᱤᱱᱤᱭᱟᱨ᱾ ᱟᱞᱮ ᱫᱚ ᱥᱤᱱᱤᱭᱟᱨ ᱠᱟᱱᱟᱞᱮ᱾ ᱚᱠᱚᱭ ᱦᱚᱸ ᱵᱟᱠᱚ ᱢᱟᱱᱟᱣ ᱞᱮᱭᱟ, ᱚᱠᱚᱭ ᱦᱚᱸ ᱵᱟᱝᱠᱚ ᱢᱟᱱᱟᱣ ᱞᱮᱭᱟ᱾ ᱚᱱᱠᱟ ᱦᱮᱡ ᱠᱟᱱᱟᱞᱮ᱾ ᱱᱚᱛᱮ ᱞᱟᱭᱤᱱ, ᱞᱟᱭᱤᱱ ᱫᱟᱬᱟ ᱞᱟᱭᱤᱱ ᱮ᱾ ᱢᱟ ᱞᱟᱹᱭ ᱢᱮ, ᱛᱮᱦᱮᱧᱟᱜ ᱯᱨᱳᱜᱨᱟᱢ ᱵᱟᱨᱮᱛᱮ ᱟᱨ ᱱᱚᱰᱮ ᱢᱮᱞᱟ ᱧᱮᱞ ᱵᱟᱨᱮᱛᱮ᱾ ᱯᱨᱳᱜᱨᱟᱢ ᱢᱚᱱᱮ ᱞᱮᱫᱟᱞᱮ ᱵᱷᱟᱜᱮ ᱵᱟᱝ ᱦᱩᱭᱩᱜᱼᱟ, ᱵᱟᱝ ᱦᱩᱭᱩᱜᱼᱟ, ᱯᱟᱥᱮᱡ ᱟᱹᱰᱤ ᱵᱷᱟᱜᱮ ᱦᱩᱭᱱᱟ ᱵᱟᱝ? ᱟᱫᱚ ᱢᱮᱞᱟ ᱫᱚᱞᱮ ᱧᱮᱞ ᱤᱫᱤᱭᱮᱫᱟ, ᱵᱮᱱᱟᱣ ᱫᱟᱠᱚ ᱚᱱᱟ ᱦᱚᱸᱞᱮ ᱧᱮᱞ ᱫᱚᱨᱠᱟᱨ, ᱨᱟᱹᱯᱩᱫ ᱫᱟᱠᱚ ᱚᱱᱟ ᱦᱚᱸᱞᱮ ᱧᱮᱞᱟ᱾ ᱵᱷᱟᱸᱜᱟ ᱢᱮᱞᱟ ᱦᱚᱸᱞᱮ ᱧᱮᱞᱟ᱾ ᱤᱧ ᱫᱚ ᱵᱷᱟᱸᱜᱟ ᱢᱮᱞᱟ ᱡᱚᱠᱷᱚᱱ ᱜᱤᱧ ᱦᱤᱡᱩᱜᱼᱟ ᱦᱟᱸᱜ᱾ ᱵᱮᱱᱟᱣ ᱢᱮᱞᱟ ᱦᱚᱸᱞᱮ ᱧᱮᱞᱟ, ᱵᱷᱟᱸᱜᱟ ᱢᱮᱞᱟ᱾ ᱡᱩᱛ ᱢᱮᱞᱟ ᱦᱚᱸᱞᱮ ᱧᱮᱞᱟ ᱟᱨ ᱨᱟᱹᱯᱩᱫ ᱢᱮᱞᱟ ᱦᱚᱸᱞᱮ ᱧᱮᱞᱟ᱾ ᱛᱟᱨ ᱢᱟঝখানে ᱫᱚ ᱵᱟᱞᱮ ᱦᱤᱡᱩᱜᱼᱟ᱾ ᱦᱮᱸ, ᱩᱱᱟᱹᱜ ᱯᱚᱭᱥᱟ ᱵᱟᱹᱱᱩᱜᱼᱟ᱾ ᱯᱚᱭᱥᱟ ᱫᱚ ᱢᱮᱱᱟᱜᱼᱟ, ᱩᱱᱟᱹᱜ ᱴᱷᱮᱞᱟ ᱴᱷᱮᱞᱤ ᱨᱮ ᱟᱥᱚᱞᱮ ᱟᱞᱮ ᱵᱟᱞᱮ ᱛᱟᱦᱮᱸ ᱫᱟᱲᱮᱭᱟᱜᱼᱟ᱾ ᱢᱟᱱᱮ, ᱵᱩᱡᱮᱫ ᱜᱮᱭᱟ ᱯᱮ ᱥᱮ, ᱟᱞᱮ ᱫᱚ ᱠᱚᱢ ᱥᱚᱢ ᱦᱚᱲ ᱫᱚ ᱵᱟᱝ ᱠᱟᱱᱟᱞᱮ᱾ ᱵᱤᱥᱱᱩ? ᱦᱮᱸ, ᱵᱷᱚᱡᱽ ᱧᱟᱢ ᱮᱱᱟ᱾ ᱳᱭ ᱛᱚᱨᱟ, ᱵᱷᱚᱡᱽ ᱞᱮ ᱧᱟᱢ ᱠᱮᱫᱟ᱾ ᱮ ᱵᱤᱥᱱᱩ, ᱨᱟᱹᱥᱠᱟᱹ ᱵᱟᱢ ᱟᱹᱭᱠᱟᱹᱣ ᱫᱟ ᱟᱢ ᱵᱟᱹᱱᱩᱜ ᱞᱟᱹᱜᱤᱫ ᱡᱟᱶᱟᱭ ᱠᱚ ᱧᱟᱢᱚᱜ ᱠᱟᱱᱟ? ᱵᱟᱨᱮ ᱤᱛᱟᱹᱫ᱾ ᱟᱹᱰᱤ ᱦᱩᱰᱤᱧ ᱜᱮᱭᱟ, ᱟᱹᱰᱤ ᱦᱩᱰᱤᱧ ᱜᱮᱭᱟ᱾ ᱟᱫᱚ ᱵᱩᱱᱩ ᱫᱚ ᱦᱩᱰᱤᱧ ᱜᱮ, ᱵᱩᱱᱩ ᱫᱚ ᱦᱩᱰᱤᱧ ᱜᱮ, ᱵᱩᱱᱩ ᱫᱚ ᱥᱟᱨᱟ ᱡᱤᱵᱚᱱ ᱦᱩᱰᱤᱧ ᱜᱮ᱾ ᱦᱩᱰᱤᱧ ᱜᱮ ᱦᱩᱭ ᱠᱟᱱᱟᱭ᱾ ᱢᱚᱡᱽ ᱧᱮᱞᱚᱜ ᱠᱟᱱᱟᱭ, ᱢᱚᱡᱽ ᱜᱮ, ᱠᱷᱩᱵ ᱢᱚᱡᱽ ᱧᱮᱞᱚᱜ ᱠᱟᱱᱟ᱾ ᱢᱚᱡᱽ ᱜᱮᱭᱟᱭ, ᱵᱷᱮᱨᱤ ᱢᱚᱡᱽ᱾ ᱩᱯᱷ᱾ ᱛᱚ ᱦᱳᱭ, ᱡᱚᱛᱚ ᱠᱚ ᱵᱟᱜᱟᱣ ᱵᱟᱲᱟᱭ ᱫᱟᱠᱚ᱾ ᱡᱮᱦᱮᱛᱩ ᱦᱟᱸᱜ 7-8 ᱫᱤᱱ ᱫᱷᱚᱨᱮ ᱦᱩᱭᱩᱜᱼᱟ, ᱛᱚ ᱚᱱᱟ ᱛᱮᱫᱚ ᱮᱠᱫᱚᱢ ᱯᱩᱨᱟᱹ ᱠᱮᱴᱮᱡ ᱥᱮᱴᱮᱡ ᱦᱚᱸᱜᱼᱚᱭ ᱠᱚ ᱡᱩᱛ ᱮᱫᱟ ᱠᱚ᱾ ᱮᱠᱫᱚᱢ ᱚᱠᱚᱭ ᱠᱚ ᱮᱠᱷᱚᱱ ᱚᱵᱫᱤ ᱯᱳᱥ ᱢᱮᱞᱟ ᱧᱮᱞ ᱟᱹᱣᱨᱤ ᱯᱮ ᱦᱤᱡᱩᱜᱼᱟ, ᱦᱤᱡᱩᱜ ᱯᱮ᱾ ᱟᱹᱰᱤ ᱥᱩᱱᱫᱚᱨ ᱥᱩᱱᱫᱚᱨ ᱡᱤᱱᱤᱥ ᱠᱚᱢ ᱠᱚᱢ ᱫᱟᱢ ᱛᱮ ᱧᱟᱢᱚᱜᱼᱟ, ᱡᱩᱫᱤ ᱯᱮ ᱫᱚᱨ ᱫᱟᱢ ᱫᱟᱲᱮᱭᱟᱜ ᱠᱷᱟᱱ ᱫᱚ᱾ ᱢᱚᱡᱽ ᱜᱮ ᱮᱠᱫᱚᱢ ᱜᱚᱴᱟ ᱡᱩᱛ ᱠᱟᱫᱟ ᱠᱚ᱾ ᱥᱳᱭᱮᱴᱟᱨ ᱠᱚ᱾ ᱦᱚᱲ ᱛᱮ ᱞᱟᱹᱭ ᱢᱮ᱾ ᱱᱚᱰᱮ ᱵᱤᱥᱱᱩ ᱡᱟᱹᱱᱤᱡ ᱡᱩᱛᱟᱹᱭ ᱦᱟᱛᱟᱣ ᱞᱟᱹᱜᱤᱫᱼᱟ᱾ ᱚᱠᱚᱭ ᱦᱟᱛᱟᱣ ᱞᱟᱹᱜᱤᱫ? ᱟᱢᱮᱢ ᱦᱟᱛᱟᱣ ᱞᱟᱹᱜᱤᱫ? এটা কত প্রাইস হবে? ডাক্তার। 5.5। 5.5। এটা তো সব মিলে নাকি? 8.5। ᱟᱹᱰᱤ ᱫᱟᱭᱟ ᱜᱮ᱾ ᱠᱚᱭᱚᱜ ᱵᱟᱲᱟᱭ ᱫᱟᱞᱮ, ᱦᱟᱛᱟᱣ ᱫᱚ ᱵᱟᱝ ᱦᱩᱭ ᱠᱟᱱᱟ ᱪᱮᱫ ᱦᱚᱸ, ᱫᱟᱭᱟ ᱜᱮ᱾ B for ᱵᱤᱞᱤ, for ᱪᱟᱴᱱᱤ᱾ ᱱᱚᱰᱮ ᱡᱤᱨᱤ ᱦᱤᱨᱤ ᱤᱧ ᱯᱩᱛᱩᱞᱮ ᱦᱟᱛᱟᱣᱤᱧ ᱞᱟᱹᱜᱤᱫ᱾ ᱩᱱᱤ ᱩᱱᱠᱩ ᱵᱟᱹᱦᱩ ᱠᱚ ᱴᱩᱴᱩᱨᱤ ᱠᱟᱱᱟ, ᱩᱱᱠᱩ ᱦᱟᱛᱟᱣᱤᱧ ᱞᱟᱹᱜᱤᱫ ᱥᱮ ᱡᱤᱨᱤ? ᱦᱟᱛᱟᱣ ᱫᱚ ᱵᱟᱝ, ᱩᱱᱠᱩᱣᱟᱜ ᱨᱟᱪᱟ ᱪᱷᱟᱲᱟᱣ ᱠᱟᱛᱮ ᱟᱢᱤᱧ ᱥᱟᱡᱟᱣ ᱢᱮ ᱞᱟᱹᱜᱤᱫ᱾ ᱟᱫᱚ ᱮᱱᱛᱮ ᱦᱟᱛᱟᱣ ᱢᱮ ᱥᱮ ᱱᱟ᱾ ᱚᱠᱚᱭ ᱤᱧ? ᱫᱚᱦᱚ ᱵᱷᱟᱜᱮᱭᱟ ᱨᱩᱢ ᱨᱮ᱾ ᱤᱧ ᱦᱟᱛᱟᱣ ᱟᱢᱟᱹᱧ? ᱟᱨᱮ ᱟᱢ ᱪᱮᱫᱟᱜ ᱮᱢ ᱪᱤᱱᱛᱟᱹᱭᱮᱫᱟ? ᱤᱧ ᱦᱟᱛᱟᱣ ᱟᱢᱟᱹᱧ ᱛᱚ᱾ ᱟᱞᱮ ᱨᱮᱱ ᱡᱚᱛᱚ ᱠᱤᱥᱟᱹᱬ ᱠᱤᱥᱟᱹᱬ ᱦᱚᱲ ᱢᱮᱱᱟᱜ ᱠᱚᱣᱟ᱾ ᱟᱨ ᱠᱤᱥᱟᱹᱬ ᱦᱚᱲ ᱠᱚ ᱫᱚᱠᱟᱱ ᱠᱚ ᱵᱚᱞᱚ ᱟᱠᱟᱱ ᱛᱟᱞᱮᱭᱟ ᱠᱚ ᱱᱚᱰᱮ᱾ ᱵᱷᱮᱨᱤ ᱠᱤᱥᱟᱹᱬ ᱦᱚᱲ᱾ ᱟᱨ ᱢᱤᱫᱴᱮᱱ ᱠᱤᱥᱟᱹᱬ ᱦᱚᱲ ᱦᱟᱛᱟᱣ ᱠᱟᱫᱟᱭ ᱢᱤᱫᱴᱮᱱ ᱫᱚᱨᱠᱟᱨᱤ ᱡᱤᱱᱤᱥ᱾ ᱟᱨ ᱢᱤᱫᱴᱮᱱ ᱠᱤᱥᱟᱹᱬ ᱦᱚᱲ ᱦᱟᱛᱟᱣ ᱠᱟᱫᱟ ᱵᱷᱮᱨᱤ ᱫᱚᱨᱠᱟᱨᱤ ᱡᱤᱱᱤᱥ᱾ ᱱᱚᱜᱼᱚᱭ ᱚᱱᱟ ᱛᱤᱱᱟᱹᱜ ᱫᱟᱢ ᱡᱤᱨᱤ? ᱢᱟᱛᱨᱚ 20 ᱴᱟᱠᱟ᱾ ᱢᱟᱛᱨᱚ ᱪᱮᱫᱟᱜ ᱮᱢ ᱞᱟᱹᱭᱫᱟ? ᱛᱚ ᱦᱚᱸᱜᱼᱚᱭ ᱛᱚᱨᱟ ᱰᱤᱯᱟᱨᱴᱢᱮᱱᱴ ᱠᱷᱚᱱᱟᱜ ᱠᱚ ᱟᱹᱜᱩ ᱠᱟᱫᱟ ᱠᱚ, ᱢᱟᱱᱮ ᱦᱮᱸ, ᱯᱨᱚᱛᱛᱮᱠᱴᱤ ᱵᱷᱚᱵᱚᱱ ᱨᱮ ᱢᱮᱱᱟᱜᱼᱟ᱾ ᱟᱵᱚ ᱦᱮᱸ, ᱦᱮᱸ, ᱵᱷᱟᱥᱟ ᱵᱷᱚᱵᱚᱱ᱾ ᱰᱤᱯᱟᱨᱴᱢᱮᱱᱴ, ᱨᱚᱵᱤᱱᱫᱨᱚ ᱵᱷᱚᱵᱚᱱ᱾ ᱱᱚᱜᱼᱚᱭ ᱛᱚᱨᱟ ᱥᱯᱳᱨᱴᱥ ᱵᱳᱨᱰ ᱱᱚᱰᱮ ᱫᱚ, ᱚᱱᱟ ᱥᱯᱳᱨᱴᱥ ᱵᱳᱨᱰ ᱚᱱᱟ ᱚᱸᱰᱮ᱾ ᱡᱳᱜᱤ ᱠᱷᱟᱱᱮ ᱠᱚᱞᱟ ᱵᱤᱜᱽᱜᱟᱱ ᱵᱤᱵᱷᱟᱜᱽ, ᱨᱚᱵᱤᱱᱫᱨᱚ ᱵᱷᱚᱵᱚᱱ, ᱡᱚᱛᱚ ᱦᱚᱲ ᱱᱚᱰᱮ ᱠᱚ ᱫᱚᱠᱟᱱ ᱠᱟᱫᱟ ᱠᱚ, ᱟᱠᱚ ᱟᱯᱟᱱ ᱟᱹᱯᱤᱱ ᱡᱤᱱᱤᱥ ᱠᱚ ᱟᱹᱜᱩ ᱠᱟᱫᱟ ᱠᱚ, ᱠᱤᱱᱛᱩ ᱟᱞᱮ ᱴᱷᱮᱱ ᱠᱷᱚᱱᱟᱜ ᱫᱚ ᱪᱮᱫ ᱦᱚᱸ ᱵᱟᱹᱱᱩᱜᱼᱟ᱾ ᱴᱷᱤᱠ ᱜᱮᱭᱟ, ᱠᱳᱱᱳ ᱵᱮᱯᱟᱨ ᱵᱟᱝ᱾